ᱫᱩᱠ ᱥᱟᱶᱛᱮ ᱮᱫᱽᱨᱮ, ᱢᱚᱱᱮ ᱚᱱᱛᱚᱨ ᱠᱷᱚᱱ ᱮᱫᱽᱨᱮ ᱦᱤᱡᱩᱜ ᱠᱟᱱᱟ᱾ ᱡᱟᱦᱟᱸ ᱢᱚᱧᱪ ᱵᱮᱱᱟᱜ ᱠᱟᱱ ᱛᱟᱦᱮᱱᱟ, ᱱᱚᱣᱟ ᱫᱚ ᱥᱟᱱᱛᱷᱟᱞ ᱦᱩᱞ 30 ᱡᱩᱱ 1855 ᱨᱮ ᱦᱩᱭ ᱞᱮᱱᱟ᱾ ᱟᱨ ᱚᱱᱟ 30 ᱡᱩᱱ ᱦᱩᱞ ᱫᱚ ᱪᱮᱫ ᱵᱟᱠᱷᱨᱟ ᱦᱩᱭᱱᱟ? ᱦᱩᱞ ᱵᱟᱫ ᱟᱵᱚ ᱥᱟᱱᱛᱟᱞ ᱥᱚᱢᱟᱡᱽ ᱨᱮᱭᱟᱜ ᱪᱮᱫ ᱥᱛᱷᱤᱛᱤ ᱢᱮᱱᱟᱜᱼᱟ? ᱦᱩᱞ ᱚᱠᱛᱮ ᱪᱮᱫ ᱪᱮᱫ ᱦᱩᱭ ᱞᱮᱱᱟ? ᱦᱩᱞ ᱵᱟᱫ ᱜᱮ ᱟᱵᱚ ᱥᱟᱱᱛᱟᱞ ᱦᱚᱯᱚᱱ ᱨᱮ ᱪᱮᱫ ᱪᱮᱫ ᱥᱛᱷᱤᱛᱤ ᱯᱚᱨᱤᱥᱛᱷᱤᱛᱤ ᱦᱩᱭᱩᱜ ᱠᱟᱱᱟ? ᱵᱷᱟᱨᱚᱛ ᱨᱮᱭᱟᱜ ᱥᱚᱝᱵᱤᱫᱷᱟᱱ ᱨᱮ ᱟᱭᱢᱟ ᱞᱮᱠᱟ ᱟᱹᱱ ᱠᱟᱹᱱᱩᱱ ᱢᱮᱱᱟᱜᱼᱟ ᱵᱷᱟᱨᱚᱛ ᱨᱮ, ᱱᱚᱣᱟ ᱟᱹᱫᱤᱵᱟᱹᱥᱤ ᱨᱮ ᱚᱱᱟ ᱠᱚ ᱞᱟᱹᱜᱩ ᱠᱟᱱᱟ ᱥᱮ ᱵᱟᱝ ᱞᱟᱹᱜᱩ ᱠᱟᱱᱟ? ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱪᱮᱫ ᱞᱮᱠᱟ ᱪᱟᱞᱟᱜ ᱠᱟᱱᱟ? ᱟᱵᱚᱣᱟᱜ ᱡᱟᱭᱜᱟ ᱡᱚᱢᱤ ᱵᱟᱧᱪᱟᱜ ᱠᱟᱱᱟ ᱥᱮ ᱵᱟᱝ ᱵᱟᱧᱪᱟᱜ ᱠᱟᱱᱟ? ᱚᱱᱟ ᱠᱚ ᱵᱟᱵᱚᱫ ᱛᱮᱜᱮ ᱟᱞᱮ ᱞᱮ ᱜᱚᱴᱟ ᱞᱮᱫᱟ ᱢᱤᱫᱴᱮᱱ ᱢᱚᱧᱪ ᱵᱮᱱᱟᱣ᱾ ᱟᱹᱰᱤ ᱫᱩᱠ ᱨᱮᱭᱟᱜ ᱠᱟᱛᱷᱟ ᱢᱮᱱᱛᱮ ᱠᱤ ᱚᱱᱟ ᱢᱚᱧᱪ ᱦᱚᱸ ᱵᱟᱠᱚ ᱵᱮᱱᱟᱣ ᱦᱚᱪᱚ ᱵᱚᱱᱟ᱾ ᱥᱟᱶᱛᱮ ᱟᱞᱮ ᱡᱟᱭ ᱥᱮᱨᱢᱟ ᱜᱮ ᱱᱚᱰᱮ ᱟᱞᱮ ᱵᱚᱸᱜᱟ ᱵᱩᱨᱩᱭᱟᱞᱮ, ᱢᱚᱠᱥᱚᱡᱽ ᱯᱚᱨᱤᱵᱟᱨ ᱥᱟᱶ ᱥᱟᱶᱛᱮ ᱟᱹᱛᱩ ᱴᱚᱞᱟ ᱨᱮᱱ ᱜᱟᱶᱛᱟ ᱨᱮ ᱢᱤᱞᱟᱹᱣ ᱡᱩᱞᱟᱹᱣ ᱠᱟᱛᱮ᱾ ᱚᱱᱟ ᱞᱮᱠᱟ ᱜᱮ ᱱᱮᱥ ᱦᱚᱸ ᱟᱞᱮ ᱢᱟᱹᱡᱷᱤ ᱛᱷᱟᱱ ᱨᱮᱞᱮ ᱵᱚᱸᱜᱟ ᱵᱩᱨᱩ ᱠᱮᱫᱟ ᱟᱨ ᱢᱟᱹᱡᱷᱤ ᱛᱷᱟᱱ ᱴᱷᱮᱱ ᱵᱚᱸᱜᱟ ᱵᱩᱨᱩ ᱠᱟᱛᱮ ᱟᱞᱮ ᱥᱤᱫᱩ ᱠᱟᱹᱱᱦᱩ ᱴᱷᱮᱱ ᱞᱮ ᱪᱟᱞᱟᱜ ᱠᱟᱱ ᱛᱟᱦᱮᱱᱟ, ᱡᱟᱦᱟᱸ ᱚᱸᱰᱮ ᱟᱞᱮᱭᱟᱜ ᱯᱟᱹᱦᱤᱞ ᱠᱷᱚᱱ ᱵᱤᱫᱷᱤ ᱵᱤᱫᱷᱟᱱ ᱢᱮᱱᱟᱜᱼᱟ᱾ ᱯᱟᱹᱦᱤᱞ ᱫᱚ ᱵᱚᱝᱥᱚᱡᱽ ᱟᱨ ᱟᱹᱛᱩ ᱜᱟᱶᱛᱟ ᱨᱮ ᱯᱩᱡᱟᱹ ᱠᱟᱛᱮ ᱜᱮ ᱚᱱᱟ ᱮᱴᱟᱜ ᱦᱚᱲ ᱫᱚᱠᱚ ᱯᱩᱡᱟᱹᱭᱮᱫ ᱠᱟᱱ ᱛᱟᱦᱮᱱᱟ᱾ ᱚᱱᱟ ᱠᱚ ᱚᱱᱩᱨᱩᱯ ᱜᱮ ᱟᱞᱮ ᱞᱮ ᱪᱟᱞᱟᱜ ᱠᱟᱱ ᱛᱟᱦᱮᱱᱟ᱾ ᱯᱟᱨᱠ ᱵᱚᱱᱫ ᱜᱮ ᱛᱟᱦᱮᱸ ᱠᱟᱱᱟ, ᱤᱭᱟᱹ ᱨᱮᱭᱟᱜ ᱫᱚ, ᱯᱟᱨᱠ ᱫᱚ ᱟᱞᱮ ᱞᱮ ᱵᱚᱱᱫ ᱠᱟᱜ ᱛᱟᱦᱮᱱᱟ ᱠᱤ ᱟᱵᱚ ᱵᱚᱱ ᱯᱩᱡᱟᱹᱭᱟ, ᱤᱥᱠᱮ ᱵᱟᱫ ᱮᱴᱟᱜ ᱠᱚ ᱯᱩᱡᱟᱹᱭᱟ᱾ ᱞᱮᱠᱤᱱ ᱚᱱᱟ ᱟᱞᱮ ᱥᱮᱴᱮᱨ ᱥᱮᱴᱮᱨ 10 ᱢᱤᱱᱤᱴ ᱯᱟᱦᱞᱮ ᱨᱮ ᱡᱮᱞᱟ ᱯᱨᱚᱥᱟᱥᱚᱱ ᱫᱚ ᱟᱵᱚ ᱚᱱᱟ ᱯᱟᱨᱠ ᱨᱮᱭᱟᱜ ᱡᱟᱦᱟᱸ ᱵᱚᱱᱫ ᱠᱟᱱ ᱛᱟᱦᱮᱱ ᱛᱟᱞᱟ, ᱚᱱᱟ ᱫᱚᱠᱚ ᱛᱚᱲᱟᱣ ᱠᱮᱫᱟ᱾ ᱟᱵᱚᱣᱟᱜ ᱛᱚ, ᱟᱵᱚᱣᱟᱜ ᱯᱟᱨᱠ, ᱟᱵᱚᱨᱮᱱ ᱥᱤᱫᱩ ᱠᱟᱹᱱᱦᱩ, ᱟᱵᱚᱣᱟᱜ ᱦᱩᱞ ᱫᱤᱵᱚᱥ, ᱟᱵᱚᱣᱟᱜ ᱯᱟᱨᱠ ᱪᱤᱠᱟ ᱠᱚ ᱛᱚᱲᱟᱣ ᱠᱮᱫᱟ? ᱚᱠᱚᱭ ᱚᱫᱷᱤᱠᱟᱨ ᱮᱢᱟᱜ ᱠᱚᱣᱟᱭ? ᱟᱠᱚ ᱛᱮᱠᱚ ᱛᱚᱲᱟᱣ ᱠᱮᱫᱟ, ᱟᱠᱚ ᱛᱮᱠᱚ ᱨᱟᱹᱯᱩᱫ ᱠᱮᱫᱟ, ᱟᱠᱚ ᱛᱮᱠᱚ ᱡᱷᱤᱡ ᱡᱚᱝᱟ᱾ ᱟᱵᱚᱣᱟᱜ ᱡᱟᱭᱜᱟ ᱨᱮ, ᱟᱵᱚᱣᱟᱜ ᱯᱟᱨᱠ, ᱟᱵᱚᱨᱮᱱ ᱯᱩᱨᱵᱚᱡᱽ, ᱟᱵᱚᱣᱟᱜ ᱵᱚᱸᱜᱟ ᱵᱩᱨᱩ, ᱩᱱᱠᱩ ᱵᱚᱸᱜᱟ ᱵᱩᱨᱩ ᱞᱟᱦᱟᱨᱮ ᱯᱟᱨᱠ ᱚᱸᱰᱮ ᱪᱮᱫ ᱚᱠᱚᱭ ᱚᱫᱷᱤᱠᱟᱨ ᱮᱢᱟᱣ ᱠᱚᱣᱟᱭ? ᱛᱚᱲᱟᱣ ᱠᱟᱛᱮ ᱠᱚ ᱛᱟᱞᱟ ᱠᱚ ᱛᱚᱲᱟᱣ ᱠᱟᱛᱮ, ᱚᱱᱟ ᱠᱚ ᱠᱟᱛᱷᱟ ᱞᱮ ᱢᱮᱛᱟᱣ ᱠᱚᱣᱟ, ᱟᱞᱮ ᱨᱮᱱ ᱥᱤᱫᱩ ᱠᱟᱹᱱᱦᱩ, ᱟᱞᱮᱭᱟᱜ ᱡᱟᱭᱜᱟ, ᱟᱞᱮᱭᱟᱜ ᱯᱟᱨᱪᱟᱨ ᱞᱮ ᱛᱚᱲᱟᱣ ᱠᱮᱫᱟ᱾ ᱩᱱᱠᱩ ᱠᱚ ᱢᱮᱱᱫᱟ, ᱜᱚᱜᱚ ᱩᱯᱚᱨ ᱦᱚᱸ ᱜᱟᱞᱟᱛ ᱡᱤᱱᱤᱥ ᱠᱚ ᱨᱚᱲ ᱠᱮᱫᱟ ᱠᱚ, ᱟᱞᱮ ᱩᱯᱚᱨ ᱦᱚᱸ ᱜᱟᱞᱟᱛ ᱡᱤᱱᱤᱥ ᱠᱚ ᱴᱤᱯᱯᱚᱱᱤ ᱠᱮᱫᱟ, ᱟᱭᱢᱟ ᱞᱮᱠᱟᱱ ᱚᱱᱠᱟᱱ ᱡᱟᱭᱜᱟ ᱨᱚᱲ ᱠᱮᱫᱟ ᱠᱚ, ᱩᱱᱠᱩ ᱫᱚ ᱜᱟᱹᱞᱤ ᱜᱟᱞᱚᱪ ᱠᱚ ᱮᱢᱟᱣᱟᱫ ᱞᱮᱭᱟ᱾ ᱟᱨ ᱚᱱᱟ ᱥᱟᱶ ᱥᱟᱶᱛᱮ ᱟᱹᱰᱤ ᱠᱟᱡᱟᱠ ᱚᱱᱠᱟᱱᱟᱜ ᱠᱟᱛᱷᱟ ᱦᱮᱡ ᱮᱱᱛᱮ ᱚᱱᱮ ᱡᱮᱞᱟ ᱯᱨᱚᱥᱟᱥᱚᱱ ᱟᱞᱮ ᱠᱟᱡᱟᱠ ᱠᱚ ᱫᱟᱞ ᱠᱮᱫ ᱞᱮᱭᱟ, ᱜᱚᱜᱚ ᱛᱟᱠᱚ ᱜᱤᱫᱽᱨᱟᱹ ᱠᱚ ᱠᱟᱡᱟᱠ ᱠᱚ ᱫᱟᱞ ᱠᱮᱫ, ᱵᱞᱤᱰᱤᱝ ᱦᱩᱭᱱᱟ᱾ ᱟᱫᱚ ᱫᱩᱠ ᱨᱮ ᱟᱵᱚᱣᱟᱜ ᱡᱟᱭᱜᱟ ᱨᱮ ᱟᱵᱚ ᱠᱚ ᱚᱱᱠᱟ ᱠᱚ ᱥᱳᱥᱚᱱ ᱵᱚᱱᱟ, ᱛᱤᱱᱟᱹᱜ ᱫᱩᱠ ᱨᱮᱭᱟᱜ ᱵᱩᱡᱷᱟᱹᱜ ᱠᱟᱱᱟ, ᱛᱤᱱᱟᱹᱜ ᱫᱩᱠ ᱜᱮ ᱵᱩᱡᱷᱟᱹᱜ ᱠᱟᱱᱟ᱾ ᱟᱫᱚ ᱚᱱᱟᱛᱮ ᱵᱩᱡᱷᱟᱹᱣ ᱟᱵᱚᱱ, ᱦᱩᱫᱤᱥ ᱟᱵᱚᱱ᱾ ᱟᱨ ᱱᱚᱣᱟ ᱫᱚ ᱮᱠᱮᱱ ᱨᱟᱡᱽ ᱥᱚᱨᱠᱟᱨᱟᱜ ᱟᱫᱮᱥ ᱛᱮ ᱦᱩᱭ ᱠᱟᱱᱟ᱾ ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱥᱤᱫᱩ ᱠᱟᱹᱱᱦᱩ ᱵᱤᱨᱥᱟᱹ ᱵᱤᱨ, ᱵᱟᱵᱚᱱ ᱛᱟᱦᱮᱱ ᱡᱟᱹᱯᱤᱫ ᱛᱷᱤᱨ, ᱥᱤᱫᱩ ᱠᱟᱹᱱᱦᱩ ᱵᱤᱨᱥᱟᱹ ᱵᱤᱨ, ᱵᱟᱵᱚᱱ ᱛᱟᱦᱮᱱ ᱡᱟᱹᱯᱤᱫ ᱛᱷᱤᱨ᱾ ᱱᱚᱝᱠᱟᱱᱟᱜ ᱱᱟᱨᱟ ᱟᱵᱚ ᱵᱤᱵᱷᱤᱱᱱᱚ ᱥᱚᱢᱚᱭ, ᱵᱤᱵᱷᱤᱱᱱᱚ ᱟᱱᱫᱳᱞᱚᱱ ᱨᱮ, ᱵᱤᱵᱷᱤᱱᱱᱚ ᱞᱟᱹᱲᱦᱟᱹᱭ ᱨᱮᱵᱚᱱ ᱟᱹᱲᱟᱹᱲ ᱵᱚᱱ ᱨᱟᱠᱟᱵ ᱟᱠᱟᱜᱼᱟ ᱟᱨ ᱱᱚᱣᱟ ᱫᱷᱟᱹᱨᱛᱤ ᱫᱤᱥᱚᱢ ᱨᱮᱵᱚᱱ ᱛᱟᱹᱠᱤᱨ ᱟᱠᱟᱜᱼᱟ᱾ ᱟᱵᱚ ᱦᱩᱞᱜᱟᱹᱨᱤᱭᱟᱹ ᱠᱚ ᱱᱚᱣᱟ ᱱᱟᱨᱟ ᱠᱚ ᱞᱟᱜᱟᱣ ᱠᱟᱜᱼᱟ᱾ ᱟᱵᱚ ᱥᱟᱱᱟᱢ ᱠᱚ ᱱᱚᱣᱟ ᱱᱟᱨᱟ ᱛᱮ ᱟᱵᱚᱣᱟᱜ ᱦᱚᱲᱢᱚ ᱡᱤᱣᱤ ᱠᱷᱚᱱ ᱞᱟᱹᱲᱦᱟᱹᱭ ᱨᱮᱱᱟᱜ ᱢᱤᱫᱴᱟᱝ ᱦᱤᱸᱥ ᱟᱵᱚᱣᱟᱜ ᱚᱱᱛᱚᱨ ᱵᱷᱤᱛᱤᱨ ᱠᱷᱚᱱ ᱛᱮᱭᱟᱨ ᱨᱟᱠᱟᱵ ᱟᱠᱟᱱᱟ᱾ ᱟᱨ ᱚᱱᱠᱟ ᱞᱮᱠᱟᱛᱮ ᱱᱚᱣᱟ ᱟᱹᱰᱤ ᱟᱹᱛᱷᱟᱹᱢ ᱟᱱᱫᱳᱞᱚᱱ ᱠᱚᱨᱮ ᱜᱮ ᱱᱚᱝᱠᱟᱱᱟᱜ ᱱᱟᱨᱟ ᱵᱚᱱ ᱟᱸᱡᱚᱢ ᱟᱠᱟᱫᱼᱟ ᱡᱮ ᱥᱤᱫᱩ ᱠᱟᱹᱱᱦᱩ ᱵᱤᱨᱥᱟᱹ ᱵᱤᱨ ᱵᱟᱵᱚᱱ ᱛᱟᱦᱮᱱ ᱡᱟᱹᱯᱤᱫ ᱛᱷᱤᱨ᱾ ᱠᱟᱨᱚᱱ ᱥᱤᱫᱩ ᱠᱟᱹᱱᱦᱩ ᱢᱩᱨᱢᱩ ᱛᱟᱹᱠᱤᱱ ᱡᱟᱦᱟᱸ ᱞᱮᱠᱟ ᱡᱟᱹᱯᱤᱫ ᱛᱷᱤᱨ ᱚᱱᱱᱟᱭ ᱵᱤᱨᱩᱫᱽ ᱨᱮ ᱵᱟᱹᱠᱤᱱ ᱛᱟᱦᱮᱸ ᱠᱟᱱᱟ, ᱚᱱᱠᱟᱜᱮ ᱟᱵᱚᱣᱟᱜ ᱡᱤᱣᱤ ᱨᱮ, ᱚᱱᱛᱚᱨ ᱨᱮ ᱠᱷᱚᱱ, ᱜᱟᱹᱦᱤᱨ ᱚᱱᱛᱚᱨ ᱠᱷᱚᱱ ᱱᱚᱣᱟ ᱠᱮᱴᱮᱡ ᱫᱟᱲᱮ, ᱞᱟᱹᱲᱦᱟᱹᱭ ᱨᱮᱱᱟᱜ ᱫᱟᱲᱮ, ᱱᱚᱣᱟ ᱵᱚᱱ ᱵᱮᱱᱟᱣ ᱨᱟᱠᱟᱵ ᱨᱮᱱᱟᱜ ᱢᱤᱫᱴᱟᱝ ᱱᱟᱨᱟ ᱜᱮ ᱱᱚᱣᱟ ᱠᱟᱱᱟ᱾ ᱢᱮᱱᱠᱷᱟᱱ ᱱᱚᱣᱟ ᱦᱚᱞᱟ ᱡᱟᱦᱟᱸ 30 ᱡᱩᱱ ᱪᱟᱞᱟᱣ ᱮᱱᱟ, ᱱᱚᱣᱟ ᱨᱮᱦᱚᱸ ᱟᱹᱛᱷᱟᱹᱢ ᱡᱟᱭᱜᱟ ᱠᱚᱨᱮ ᱜᱮ ᱦᱚᱭᱛᱳ ᱱᱚᱣᱟ ᱱᱟᱨᱟ ᱵᱚᱱ ᱮᱢ ᱟᱠᱟᱜᱼᱟ ᱦᱚᱲ ᱛᱟᱲᱟᱢ ᱠᱚᱨᱮ, ᱟᱹᱰᱤ ᱱᱟᱯᱟᱭ᱾ ᱢᱮᱱᱠᱷᱟᱱ ᱱᱚᱣᱟ ᱱᱟᱨᱟ ᱨᱮᱱᱟᱜ ᱡᱟᱦᱟᱸ ᱛᱟᱛᱯᱚᱨᱡᱚ, ᱱᱚᱣᱟ ᱱᱟᱨᱟ ᱨᱮᱱᱟᱜ ᱡᱟᱦᱟᱸ ᱫᱟᱲᱮ, ᱱᱚᱣᱟ ᱠᱤᱱᱛᱩ ᱟᱵᱚ ᱵᱷᱤᱛᱤᱨ ᱨᱮ, ᱟᱵᱚ ᱟᱹᱫᱤᱵᱟᱹᱥᱤ ᱥᱟᱱᱛᱟᱲ ᱵᱷᱤᱛᱤᱨ ᱨᱮ ᱱᱤᱛ ᱵᱟᱝ ᱧᱮᱞᱚᱜ ᱠᱟᱱᱟ᱾ ᱪᱮᱫᱟᱜ ᱱᱚᱝᱠᱟᱱᱟᱜ ᱠᱟᱛᱷᱟᱧ ᱢᱮᱱᱮᱜᱼᱟ? ᱱᱚᱣᱟ ᱟᱹᱰᱤ ᱠᱟᱹᱦᱤᱥ ᱟᱨ ᱢᱟᱱᱮ ᱫᱩᱠ ᱥᱟᱞᱟᱜ ᱢᱮᱢᱮᱱ ᱛᱮ ᱵᱟᱫᱽᱫᱷᱚᱜ ᱠᱟᱹᱱᱟᱹᱧ᱾ ᱟᱵᱚ ᱥᱟᱱᱟᱢ ᱠᱚᱵᱚᱱ ᱵᱟᱲᱟᱭ ᱟᱠᱟᱫ ᱵᱷᱚᱜᱽᱱᱟᱰᱤ ᱨᱮ ᱪᱮᱫ ᱪᱤᱠᱟᱹᱭᱮᱱᱟ᱾ ᱱᱚᱣᱟ ᱤᱫᱤ ᱠᱟᱛᱮ ᱢᱤᱫᱴᱟᱝ ᱥᱚᱝᱜᱚᱴᱷᱚᱱ ᱠᱚᱦᱚᱸ, ᱢᱤᱫᱴᱟᱝ ᱱᱩᱱᱟᱹᱜ ᱦᱟᱡᱟᱨ ᱦᱟᱡᱟᱨ ᱥᱚᱝᱜᱚᱴᱷᱚᱱ ᱢᱮᱱᱟᱜ ᱵᱚᱱᱟ, ᱥᱟᱱᱟᱢ ᱥᱚᱝᱜᱚᱴᱷᱚᱱ ᱜᱮᱵᱚᱱ ᱢᱮᱱᱮᱜᱼᱟ ᱥᱚᱢᱟᱡᱽ ᱞᱟᱹᱜᱤᱫ ᱞᱮ ᱠᱟᱹᱢᱤ ᱠᱟᱱᱟ, ᱯᱩᱨᱟᱹ ᱫᱤᱥᱚᱢ ᱨᱮᱞᱮ ᱠᱟᱹᱢᱤ ᱠᱟᱱᱟ, ᱢᱤᱫᱴᱟᱝ ᱯᱚᱱᱚᱛ ᱨᱮ ᱢᱚᱬᱮ ᱜᱚᱴᱟᱝ ᱯᱚᱱᱚᱛ ᱨᱮ, ᱫᱤᱥᱚᱢ ᱨᱮ ᱢᱚᱬᱮ ᱜᱚᱴᱟᱝ ᱫᱤᱥᱚᱢ ᱨᱮ, ᱛᱩᱨᱩᱭ ᱜᱚᱴᱟᱝ ᱫᱤᱥᱚᱢ ᱨᱮ, ᱯᱩᱨᱟᱹ ᱫᱤᱥᱚᱢ ᱨᱮ, ᱯᱨᱤᱛᱷᱤᱵᱤ ᱨᱮᱵᱚᱱ ᱠᱟᱹᱢᱤ ᱠᱟᱱᱟ᱾ ᱢᱮᱱᱠᱷᱟᱱ ᱢᱤᱫᱴᱟᱝ ᱵᱟᱹᱲᱤᱡ ᱜᱷᱚᱴᱚᱱᱟ ᱵᱟᱹᱲᱤᱡ ᱢᱮᱱᱛᱮ ᱞᱟᱹᱭ ᱨᱮᱱᱟᱜ ᱫᱟᱲᱮ ᱵᱟᱹᱱᱩᱜ ᱛᱟᱵᱚᱱᱟ ᱟᱵᱚᱣᱟᱜ ᱥᱚᱝᱜᱚᱴᱷᱚᱱ ᱯᱟᱦᱴᱟ ᱥᱮᱫ ᱠᱷᱚᱱ᱾ ᱵᱮᱠᱛᱤ ᱞᱮᱠᱟᱛᱮ ᱟᱹᱛᱷᱟᱹᱢ ᱦᱚᱲ, ᱵᱮᱠᱛᱤ ᱞᱮᱠᱟᱛᱮ ᱟᱹᱛᱷᱟᱹᱢ ᱦᱚᱲ ᱱᱚᱣᱟ ᱠᱚ ᱵᱟᱹᱲᱤᱡ ᱢᱮᱱᱛᱮ ᱠᱚ ᱞᱟᱹᱭᱮᱜᱼᱟ᱾ ᱡᱟᱦᱟᱸ ᱜᱷᱚᱴᱚᱱᱟ ᱜᱷᱚᱴᱟᱣ ᱠᱟᱱᱟ ᱵᱷᱚᱜᱽᱱᱟᱰᱤ ᱨᱮ, ᱱᱚᱣᱟ ᱫᱚ ᱟᱹᱰᱤ ᱵᱟᱹᱲᱤᱡ ᱦᱩᱭ ᱟᱠᱟᱱᱟ᱾ ᱱᱚᱣᱟ ᱨᱮᱱᱟᱜ ᱥᱚᱴᱷᱤᱠ ᱛᱚᱫᱚᱱᱛᱚ ᱦᱩᱭ ᱦᱚᱪᱚᱣᱟᱜ, ᱱᱚᱣᱟ ᱨᱮᱱᱟᱜ ᱨᱚᱦᱚᱥᱭᱚ ᱪᱮᱫ ᱠᱟᱱᱟ, ᱱᱩᱠᱩ ᱡᱚᱛᱷᱮᱥᱴᱚ ᱥᱟᱥᱛᱤ ᱠᱚ ᱧᱟᱢ ᱢᱟᱜᱮ, ᱱᱚᱣᱟ ᱫᱚ ᱥᱟᱱᱟᱢ ᱦᱚᱲ ᱠᱚ ᱠᱷᱚᱡᱚᱜᱼᱟ᱾ ᱢᱮᱱᱠᱷᱟᱱ ᱩᱱᱠᱩ ᱡᱟᱦᱟᱸᱭ ᱱᱤᱨᱞᱟᱹ ᱦᱚᱲ ᱠᱚ ᱫᱟᱞ ᱦᱚᱪᱚᱭᱮᱱᱟ ᱵᱷᱚᱜᱽᱱᱟᱰᱤ ᱨᱮ, ᱱᱩᱠᱩ ᱡᱟᱦᱟᱸᱭ ᱠᱚ ᱫᱟᱞ ᱦᱚᱪᱚ ᱟᱠᱟᱱᱟ, ᱱᱚᱣᱟ ᱨᱮᱱᱟᱜ ᱥᱚᱴᱷᱤᱠ ᱵᱤᱪᱟᱹᱨ ᱠᱚ ᱧᱟᱢ ᱢᱟ᱾ ᱟᱨ ᱵᱟᱝ ᱱᱚᱣᱟ ᱡᱟᱦᱟᱸ ᱜᱷᱚᱴᱚᱱᱟ ᱜᱷᱚᱴᱟᱣ ᱮᱱᱟ ᱦᱩᱞ ᱢᱟᱦᱟ ᱨᱮ, ᱟᱵᱚᱨᱮᱱ ᱟᱹᱫᱤᱢ ᱟᱹᱫᱤᱵᱟᱹᱥᱤ ᱥᱟᱱᱛᱟᱲ ᱟᱨ ᱥᱚᱦᱤᱫ ᱯᱚᱨᱤᱵᱟᱨ ᱠᱚ ᱫᱟᱞ ᱦᱚᱪᱚᱭᱮᱱᱟ, ᱱᱚᱣᱟ ᱫᱚ ᱟᱹᱰᱤ ᱵᱟᱹᱲᱤᱡ ᱦᱩᱭ ᱟᱠᱟᱱᱟ᱾ ᱱᱚᱣᱟ ᱴᱩᱠᱩᱱ ᱞᱟᱹᱭ ᱨᱮᱱᱟᱜ ᱟᱵᱚᱨᱮᱱ ᱡᱟᱦᱟᱸᱭ ᱥᱚᱝᱜᱚᱴᱷᱚᱱ ᱜᱮ ᱦᱩᱭ ᱦᱚᱪᱚᱣᱟᱱ, ᱯᱨᱚᱛᱛᱮᱠᱴᱤ ᱥᱚᱝᱜᱚᱴᱷᱚᱱ ᱞᱟᱹᱭ ᱨᱮᱱᱟᱜ ᱫᱟᱲᱮ ᱵᱟᱹᱱᱩᱜ ᱛᱟᱠᱚᱣᱟ᱾ ᱠᱟᱨᱚᱱ ᱱᱤᱛ ᱦᱟᱹᱵᱤᱡ ᱦᱚᱸ, ᱤᱧ ᱡᱚᱠᱷᱚᱱ ᱱᱚᱣᱟ ᱵᱷᱤᱰᱤᱭᱳᱧ ᱥᱩᱴᱮᱜᱼᱟ, ᱯᱨᱟᱭ 24 ᱜᱷᱚᱱᱴᱟ ᱦᱩᱭ ᱯᱟᱨᱚᱢᱮᱱᱟ, ᱱᱤᱛ ᱦᱟᱹᱵᱤᱡ ᱦᱚᱸ ᱢᱤᱫᱴᱟᱝ ᱥᱚᱝᱜᱚᱴᱷᱚᱱ ᱦᱚᱸ ᱟᱠᱚ ᱯᱨᱮᱥ ᱵᱤᱵᱨᱤᱛᱤ ᱪᱟᱞᱟᱛᱮ ᱵᱟᱠᱚ ᱥᱚᱫᱚᱨ ᱟᱠᱟᱫᱟ, ᱚᱞ ᱛᱚᱞ ᱛᱟᱞᱟᱛᱮ ᱥᱚᱝᱜᱚᱴᱷᱚᱱ ᱫᱟᱨᱟᱭ ᱛᱮ ᱵᱟᱠᱚ ᱥᱚᱫᱚᱨ ᱟᱠᱟᱫᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣᱱᱟ, ᱱᱚᱣᱟ ᱤᱫᱤ ᱫᱚ, ᱱᱚᱣᱟ ᱜᱷᱚᱴᱚᱱᱟ ᱫᱚ ᱟᱹᱰᱤ, ᱢᱟᱱᱮ, ᱟᱹᱰᱤ ᱵᱟᱹᱲᱤᱡ ᱜᱷᱚᱴᱚᱱᱟ ᱜᱷᱚᱴᱟᱣ ᱠᱟᱱᱟ, ᱱᱚᱣᱟ ᱨᱮᱱᱟᱜ ᱥᱚᱴᱷᱤᱠ ᱛᱚᱫᱚᱱᱛᱚ ᱦᱩᱭ ᱦᱚᱪᱚᱣᱟᱱ᱾ ᱪᱮᱫᱟᱜ ᱱᱚᱝᱠᱟᱱᱟᱜ ᱜᱷᱚᱴᱚᱱᱟ ᱜᱷᱚᱴᱟᱣ ᱦᱩᱭᱱᱟ? ᱠᱟᱨᱚᱱ ᱵᱷᱟᱨᱚᱛ ᱥᱟᱫᱷᱤᱱ ᱠᱟᱛᱮ ᱱᱩᱱᱟᱹᱜ ᱫᱤᱱ ᱦᱩᱭᱮᱱ ᱨᱮᱦᱚᱸ ᱱᱚᱝᱠᱟᱱᱟᱜ ᱜᱷᱚᱴᱚᱱᱟ ᱵᱟᱝ ᱜᱷᱚᱴᱟᱣ ᱠᱟᱱᱟ᱾ ᱪᱮᱫᱟᱜ ᱥᱟᱫᱷᱤᱱ ᱵᱷᱟᱨᱚᱛ ᱨᱮ ᱱᱚᱝᱠᱟᱱᱟᱜ ᱜᱷᱚᱴᱚᱱᱟ ᱜᱷᱚᱴᱟᱣᱱᱟ? ᱱᱚᱣᱟ ᱤᱫᱤ ᱠᱟᱛᱮ ᱡᱚᱛᱷᱮᱥᱴᱚ ᱛᱚᱫᱚᱱᱛᱚ ᱫᱚᱨᱠᱟᱨ ᱢᱮᱱᱟᱜᱼᱟ᱾ ᱟᱨ ᱪᱮᱫ ᱠᱟᱱᱟ ᱟᱥᱚᱞ ᱱᱚᱣᱟ ᱨᱮᱱᱟᱜ ᱨᱮᱦᱮᱫ ᱪᱮᱫ ᱠᱟᱱᱟ, ᱱᱚᱣᱟ ᱩᱰᱩᱠ ᱫᱚᱨᱠᱟᱨ ᱢᱮᱱᱟᱜᱼᱟ᱾ ᱟᱹᱰᱤ ᱦᱚᱲ ᱜᱮᱠᱚ ᱢᱮᱱᱮᱫᱼᱟ ᱯᱚᱞᱤᱴᱤᱠᱮᱞ ᱠᱟᱨᱚᱱ ᱢᱮᱱᱟᱜ, ᱛᱟᱦᱮᱸ ᱫᱟᱲᱮᱭᱟᱜᱼᱟ᱾ ᱯᱚᱞᱤᱴᱤᱠᱮᱞ ᱠᱟᱨᱚᱱ ᱛᱟᱦᱮᱸ ᱫᱟᱲᱮᱭᱟᱜᱼᱟ, ᱠᱟᱨᱚᱱ ᱡᱷᱚᱛᱚ ᱡᱟᱭᱜᱟ ᱨᱮᱜᱮ ᱯᱚᱞᱤᱴᱤᱠᱮᱞ ᱠᱟᱨᱚᱱ ᱛᱟᱦᱮᱱᱟ᱾ ᱟᱨ ᱠᱤᱪᱷᱩ ᱦᱚᱲ ᱫᱚ ᱡᱟᱦᱟᱸ ᱚᱡᱩᱦᱟᱛ ᱵᱚᱱ ᱧᱮᱞᱟ ᱥᱮ, ᱚᱱᱟ ᱚᱡᱩᱦᱟᱛ ᱩᱫᱩᱜ ᱞᱮᱠᱟᱜᱮ ᱠᱤᱪᱷᱩ ᱜᱟᱱ ᱦᱚᱲ ᱫᱚᱠᱚ ᱢᱮᱱᱟ ᱯᱚᱞᱤᱴᱤᱠᱮᱞ ᱠᱟᱨᱚᱱ ᱢᱮᱱᱟᱜᱼᱟ᱾ ᱢᱮᱱᱠᱷᱟᱱ ᱥᱟᱹᱨᱤ ᱩᱛᱟᱹᱨ ᱚᱱᱟ ᱯᱚᱞᱤᱴᱤᱠᱮᱞ ᱠᱟᱨᱚᱱ ᱪᱮᱫ ᱛᱮᱫ ᱠᱟᱱᱟ, ᱪᱮᱫᱟᱜ ᱱᱚᱝᱠᱟᱱᱟᱜ ᱜᱷᱚᱴᱚᱱᱟ ᱜᱷᱚᱴᱟᱣᱱᱟ? ᱯᱚᱞᱤᱴᱤᱠᱮᱞ ᱠᱟᱨᱚᱱ ᱫᱚ ᱛᱮᱦᱮᱧ ᱫᱚ ᱯᱚᱞᱤᱴᱤᱠᱥ ᱫᱚ ᱱᱟᱣᱟ ᱫᱚ ᱵᱟᱹᱱᱩᱜ ᱟᱱᱟ, ᱥᱮᱫᱟᱭ ᱠᱷᱚᱱ ᱦᱚᱸ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱪᱮᱫ ᱮᱢᱚᱱ ᱜᱷᱚᱴᱟᱣᱮᱱ ᱛᱮ ᱱᱚᱝᱠᱟᱱᱟᱜ ᱜᱷᱚᱴᱚᱱᱟ ᱜᱷᱚᱴᱟᱣᱮᱱᱟ? ᱱᱚᱣᱟ ᱤᱫᱤ ᱠᱟᱛᱮ ᱟᱵᱚ ᱢᱤᱫᱴᱟᱝ ᱥᱚᱝᱜᱚᱴᱷᱚᱱ ᱦᱚᱸ, ᱤᱧᱟᱹᱜ ᱧᱮᱧᱮᱞ ᱛᱮ ᱢᱤᱫᱴᱟᱝ ᱥᱚᱝᱜᱚᱴᱷᱚᱱ ᱦᱚᱸ, ᱤᱧ ᱞᱟᱹᱭ ᱛᱤᱧ ᱵᱟᱫᱽᱫᱷᱚᱜ ᱠᱟᱱᱟ, ᱦᱚᱭᱛᱳ ᱟᱹᱛᱷᱟᱹᱢ ᱥᱚᱝᱜᱚᱴᱷᱚᱱ ᱨᱮᱱ ᱦᱚᱲ ᱜᱮ ᱱᱚᱣᱟ ᱵᱷᱤᱰᱤᱭᱳ ᱠᱚ ᱧᱮᱞᱟ᱾ ᱤᱧ ᱞᱟᱹᱭᱮᱜᱼᱟ, ᱢᱤᱫᱴᱟᱝ ᱥᱚᱝᱜᱚᱴᱷᱚᱱ ᱦᱚᱸ ᱮᱠᱷᱚᱱᱳ ᱯᱚᱨᱡᱚᱱᱛᱚ ᱱᱚᱣᱟ ᱤᱫᱤ ᱠᱟᱛᱮ ᱵᱤᱵᱨᱤᱛᱤ ᱵᱟᱠᱚ ᱮᱢ ᱟᱠᱟᱫᱼᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱥᱚᱦᱤᱫ ᱯᱚᱨᱤᱵᱟᱨ ᱨᱮᱱ ᱦᱚᱲ ᱠᱚ ᱫᱟᱞ ᱦᱚᱪᱚᱭᱮᱱᱟ, ᱡᱟᱦᱟᱸᱭ ᱠᱚ ᱫᱟᱞ ᱦᱚᱪᱚ ᱟᱠᱟᱱ, ᱥᱟᱫᱷᱟᱨᱚᱱ ᱦᱚᱲ ᱠᱚ ᱫᱟᱞ ᱦᱚᱪᱚ ᱟᱠᱟᱱᱟ, ᱱᱚᱣᱟ ᱨᱮ ᱟᱹᱰᱤ ᱵᱟᱹᱲᱤᱡ ᱦᱩᱭ ᱟᱠᱟᱱᱟ᱾ ᱥᱚᱨᱠᱟᱨ ᱱᱚᱣᱟ ᱡᱩᱫᱤ ᱯᱩᱞᱤᱥ ᱯᱨᱚᱥᱟᱥᱚᱱ ᱱᱚᱣᱟ ᱫᱚ ᱟᱹᱰᱤ ᱵᱟᱹᱲᱤᱡ ᱠᱚ ᱠᱟᱹᱢᱤ ᱠᱮᱜᱼᱟ᱾ ᱟᱨ ᱱᱚᱣᱟ ᱨᱮᱱᱟᱜ ᱟᱥᱚᱞ ᱨᱚᱦᱚᱥᱭᱚ ᱪᱮᱫ ᱠᱟᱱᱟ, ᱚᱠᱚᱭᱟᱜ ᱤᱝᱜᱤᱛ ᱛᱮ ᱱᱚᱝᱠᱟᱱᱟᱜ ᱜᱷᱚᱴᱚᱱᱟ ᱜᱷᱚᱴᱟᱣᱱᱟ, ᱩᱱᱠᱩ ᱡᱚᱛᱷᱮᱥᱴᱚ ᱥᱟᱹᱥᱛᱤ ᱠᱚ ᱧᱟᱢ ᱢᱟ, ᱱᱚᱝᱠᱟᱱᱟᱜ ᱠᱟᱛᱷᱟ ᱠᱤᱱᱛᱩ ᱞᱟᱹᱭ ᱨᱟᱠᱟᱵ ᱫᱚᱨᱠᱟᱨ ᱛᱟᱦᱮᱸ ᱠᱟᱱᱟ᱾ ᱟᱨ ᱯᱩᱨᱟᱹ ᱵᱷᱟᱨᱚᱛ ᱫᱤᱥᱚᱢ ᱨᱮᱱ ᱦᱚᱲ ᱟᱵᱚ ᱢᱤᱫ ᱠᱟᱛᱮ ᱚᱱᱟ ᱵᱤᱨᱩᱫᱽ ᱨᱮ ᱞᱟᱹᱭ ᱨᱟᱠᱟᱵ ᱦᱩᱭ ᱠᱚᱜ ᱛᱟᱵᱚᱱᱟ ᱡᱮ ᱚᱸᱰᱮ ᱪᱮᱫ ᱪᱤᱠᱟᱹ ᱟᱠᱟᱱᱟ᱾ ᱢᱮᱱᱠᱷᱟᱱ ᱱᱩᱱᱟᱹᱜ ᱢᱟᱨᱟᱝ ᱜᱷᱚᱴᱚᱱᱟ ᱜᱷᱚᱴᱟᱣᱱᱟ, ᱥᱚᱦᱤᱫ ᱯᱚᱨᱤᱵᱟᱨ ᱦᱚᱲ ᱨᱮᱱ ᱠᱚ ᱫᱟᱞ ᱦᱚᱪᱚᱭᱮᱱᱟ, ᱟᱨ ᱵᱷᱚᱜᱽᱱᱟᱰᱤ ᱛᱮᱫ ᱨᱮ ᱡᱟᱦᱟᱸ ᱨᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱪᱟᱸᱫ ᱵᱷᱳᱭᱨᱳᱵ ᱛᱟᱠᱚ ᱠᱚ ᱦᱩᱞ ᱞᱮᱜᱼᱟ, ᱚᱱᱠᱟᱱᱟᱜ ᱚᱸᱰᱮ ᱠᱚ ᱫᱟᱞ ᱦᱚᱪᱚᱭᱮᱱᱟ᱾ ᱚᱛᱷᱚᱪᱚ ᱩᱱᱟᱹᱜ ᱦᱟᱡᱟᱨ ᱦᱟᱡᱟᱨ, ᱩᱱᱟᱹᱜ ᱥᱮᱬᱟ ᱥᱮᱬᱟ ᱥᱚᱝᱜᱚᱴᱷᱚᱱ, ᱢᱟᱱᱮ ᱞᱟᱹᱭ ᱛᱮ ᱵᱟᱠᱚ ᱢᱩᱪᱟᱹᱫᱚᱜᱼᱟ, ᱩᱱᱟᱹᱜ ᱥᱚᱝᱜᱚᱴᱷᱚᱱ ᱢᱮᱱᱟᱜ ᱠᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱥᱚᱢᱟᱡᱽ ᱩᱛᱱᱟᱹᱣ ᱞᱟᱹᱜᱤᱫ, ᱥᱟᱶᱛᱟ ᱵᱟᱧᱪᱟᱣ ᱞᱟᱹᱜᱤᱫ, ᱟᱹᱫᱤᱵᱟᱹᱥᱤ ᱠᱚ ᱪᱮᱸᱜᱷᱟ ᱞᱟᱹᱜᱤᱫ, ᱢᱤᱫᱴᱟᱝ ᱥᱚᱝᱜᱚᱴᱷᱚᱱ ᱵᱟᱠᱚ ᱩᱰᱩᱠ ᱞᱮᱱᱟ ᱱᱚᱣᱟ ᱠᱷᱤᱞᱟᱯ ᱨᱮ ᱞᱟᱹᱭ ᱞᱟᱹᱜᱤᱫ᱾ ᱱᱚᱣᱟ ᱜᱮ ᱟᱹᱰᱤ ᱫᱩᱠ ᱟᱱᱟᱜ ᱵᱤᱥᱚᱭ ᱠᱟᱱᱟ᱾ ᱵᱮᱠᱛᱤᱜᱚᱛᱚ ᱞᱮᱠᱟᱛᱮ ᱟᱹᱰᱤ ᱟᱹᱛᱷᱟᱹᱢ ᱦᱚᱲ ᱠᱚ ᱯᱨᱚᱴᱮᱠᱴ ᱠᱟᱫᱟ ᱧᱮᱞᱚᱜ ᱠᱟᱱᱟ, ᱱᱚᱣᱟ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱤᱧᱟᱹᱜ ᱢᱮᱫ ᱨᱮ ᱵᱟᱝ, ᱱᱚᱡᱚᱨ ᱨᱮ ᱵᱟᱝ ᱯᱟᱲᱟᱣ ᱠᱟᱱᱟ, ᱚᱛᱷᱚᱪᱚ ᱡᱟᱦᱟᱸᱭ ᱥᱚᱝᱜᱚᱴᱷᱚᱱ ᱱᱚᱝᱠᱟᱱᱟᱜ ᱠᱚ ᱠᱟᱹᱢᱤ ᱟᱠᱟᱫ ᱥᱮ ᱱᱚᱝᱠᱟ ᱯᱨᱮᱥ ᱵᱤᱵᱨᱤᱛᱤ ᱛᱟᱞᱟᱛᱮ ᱟᱨ ᱵᱟᱝ ᱟᱠᱚ ᱵᱷᱤᱰᱤᱭᱳ ᱛᱟᱞᱟᱛᱮ ᱠᱚ ᱯᱨᱚᱠᱟᱥ ᱟᱠᱟᱫ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱨᱮᱱᱟᱜ ᱥᱚᱴᱷᱤᱠ ᱛᱚᱫᱚᱱᱛᱚ ᱦᱩᱭ ᱦᱚᱪᱚᱣᱟᱱ, ᱪᱮᱫᱟᱜ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ, ᱱᱚᱣᱟ ᱫᱚ ᱦᱩᱭ ᱵᱟᱝ ᱛᱟᱦᱮᱸ ᱠᱟᱱᱟ, ᱱᱚᱣᱟ ᱟᱹᱰᱤ ᱫᱷᱤᱠᱠᱟᱨᱡᱚᱱᱚᱠ ᱜᱷᱚᱴᱚᱱᱟ ᱠᱟᱱᱟ, ᱱᱮᱠᱠᱟᱨᱡᱚᱱᱚᱠ ᱜᱷᱚᱴᱚᱱᱟ ᱠᱟᱱᱟ, ᱱᱚᱣᱟ ᱫᱚ ᱟᱞᱮ ᱵᱟᱹᱲᱤᱡ ᱢᱮᱫ ᱛᱮᱞᱮ ᱧᱮᱞᱮᱜᱼᱟ᱾ ᱱᱚᱝᱠᱟᱱᱟᱜ ᱦᱚᱸ ᱡᱩᱫᱤ ᱡᱟᱦᱟᱸᱭ ᱥᱚᱝᱜᱚᱴᱷᱚᱱ ᱠᱚ ᱞᱟᱹᱭ ᱟᱠᱟᱫᱼᱟ, ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ, ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱢᱮᱱᱠᱷᱟᱱ ᱟᱹᱰᱤ ᱟᱹᱛᱷᱟᱹᱢ ᱥᱚᱝᱜᱚᱴᱷᱚᱱ ᱜᱮ ᱦᱚᱭᱛᱳ ᱱᱚᱝᱠᱟᱱ ᱠᱚ ᱢᱤᱫᱴᱟᱝ ᱵᱟᱨᱭᱟ ᱡᱟᱦᱟᱸᱭ ᱠᱚ ᱢᱮᱱᱟᱜ ᱠᱚᱣᱟ, ᱤᱧ ᱱᱩᱠᱩ ᱞᱟᱹᱜᱤᱫ, ᱢᱟᱱᱮ ᱱᱩᱠᱩ ᱴᱷᱮᱱ ᱫᱚ ᱟᱭᱢᱟ ᱢᱟᱱᱮ ᱜᱚᱰ ᱡᱚᱦᱟᱨ ᱟᱨ ᱥᱟᱨᱦᱟᱣ᱾ ᱠᱟᱨᱚᱱ ᱡᱟᱦᱟᱸᱭ ᱡᱟᱦᱟᱸᱭ ᱱᱩᱱᱟᱹᱜ ᱜᱚᱴᱟᱝ ᱥᱚᱝᱜᱚᱴᱷᱚᱱ ᱛᱟᱦᱮᱱ ᱛᱩᱞᱩᱡ, ᱱᱩᱱᱟᱹᱜ ᱜᱚᱴᱟᱝ ᱞᱤᱰᱟᱨᱥᱤᱯ, ᱵᱷᱟᱨᱚᱛ ᱫᱤᱥᱚᱢ ᱨᱮ ᱞᱤᱰᱟᱨᱥᱤᱯ ᱛᱮᱠᱚ ᱯᱮᱨᱮᱡ ᱪᱟᱵᱟ ᱟᱠᱟᱱᱟ, ᱢᱮᱱᱠᱷᱟᱱ ᱵᱟᱹᱲᱤᱡᱟᱜ ᱵᱟᱹᱲᱤᱡ ᱢᱮᱱᱛᱮ ᱞᱟᱹᱭ ᱨᱮᱱᱟᱜ ᱫᱟᱲᱮ ᱵᱟᱹᱱᱩᱜ ᱛᱟᱠᱚᱣᱟ᱾ ᱥᱚᱝᱜᱚᱴᱷᱚᱱ ᱠᱚ ᱠᱚᱨᱟᱣᱮᱫᱼᱟ᱾ ᱥᱚᱝᱜᱚᱴᱷᱚᱱ ᱠᱚᱨᱟᱣ ᱨᱮᱱᱟᱜ ᱪᱮᱫ ᱡᱩᱠᱛᱤ ᱠᱟᱱᱟ? ᱵᱮᱠᱛᱤ ᱦᱤᱥᱟᱹᱵ ᱛᱮ ᱥᱟᱱᱟᱢ ᱠᱚᱠᱚ ᱨᱚᱲᱮᱫᱼᱟ᱾ ᱥᱚᱝᱜᱚᱴᱷᱚᱱ ᱠᱚᱨᱟᱣ ᱨᱮᱱᱟᱜ ᱡᱩᱠᱛᱤ ᱪᱮᱫ ᱠᱟᱱᱟ? ᱥᱚᱝᱜᱚᱴᱷᱚᱱ ᱨᱮᱱᱟᱜ ᱡᱩᱫᱤ ᱫᱟᱲᱮ ᱜᱮ ᱵᱟᱢ ᱤᱭᱩᱡᱽ ᱞᱮᱜᱼᱟ, ᱥᱟᱹᱨᱤ ᱢᱮᱱᱛᱮ ᱥᱟᱹᱨᱤᱭᱟᱜ ᱞᱟᱹᱭ ᱨᱮᱱᱟᱜ ᱫᱟᱲᱮ ᱵᱟᱹᱱᱩᱜ ᱟᱱᱟ, ᱥᱚᱝᱜᱚᱴᱷᱚᱱ ᱨᱮᱱᱟᱜ ᱠᱳᱱᱳ ᱡᱩᱠᱛᱤ ᱵᱟᱹᱱᱩᱜ ᱟᱱᱟ ᱤᱧᱟᱹᱜ ᱵᱤᱪᱟᱹᱨ ᱛᱮ᱾ ᱟᱨ ᱡᱩᱫᱤ ᱥᱟᱹᱨᱤᱜᱮ ᱥᱚᱦᱤᱫ ᱯᱚᱨᱤᱵᱟᱨ ᱠᱚ ᱡᱟᱦᱟᱱᱟᱜ ᱠᱚ ᱵᱟᱹᱲᱤᱡᱮᱫ ᱠᱷᱟᱱ, ᱛᱟᱦᱚᱞᱮ ᱚᱱᱟ ᱦᱚᱸᱠᱚ ᱞᱟᱹᱭ ᱨᱟᱠᱟᱵ ᱢᱟ ᱡᱮ ᱥᱚᱦᱤᱫ ᱯᱚᱨᱤᱵᱟᱨᱟᱜ ᱱᱚᱣᱟ ᱵᱷᱩᱞ ᱠᱟᱱᱟ᱾ ᱠᱤᱱᱛᱩ ᱡᱟᱦᱟᱸᱭ ᱡᱟᱦᱟᱱᱟᱜ ᱜᱮ ᱵᱷᱩᱞ ᱦᱚᱪᱚᱣᱟᱜ, ᱥᱮ ᱵᱟᱨ ᱯᱟᱦᱴᱟ ᱨᱮᱱᱟᱜ ᱜᱮ, ᱯᱩᱞᱤᱥ ᱯᱨᱚᱥᱟᱥᱚᱱᱟᱜ ᱦᱩᱭᱩᱜ, ᱥᱚᱦᱤᱫ ᱯᱚᱨᱤᱵᱟᱨᱟᱜ ᱦᱩᱭᱩᱜ, ᱡᱟᱦᱟᱸᱭ ᱡᱟᱦᱟᱱᱟᱜ ᱜᱮ ᱵᱷᱩᱞ ᱦᱩᱭ ᱦᱚᱪᱚᱣᱟᱜ, ᱢᱮᱱᱠᱷᱟᱱ ᱦᱩᱞ ᱢᱟᱦᱟ ᱞᱮᱠᱟᱱᱟᱜ ᱫᱤᱱ ᱨᱮ ᱟᱵᱚᱨᱮᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱞᱟᱹᱴᱷᱤ ᱪᱟᱨᱡᱽ ᱫᱚ ᱵᱟᱹᱲᱤᱡ ᱠᱟᱱᱟ ᱢᱮᱱᱛᱮ, ᱱᱚᱣᱟ ᱫᱚ ᱢᱟᱹᱱᱢᱤ ᱞᱮᱠᱟᱛᱮ ᱡᱩᱫᱤᱢ ᱛᱟᱦᱮᱱᱟ, ᱟᱢ ᱞᱟᱹᱭᱛᱮ ᱵᱟᱫᱽᱫᱷᱚᱜ ᱟᱢ ᱥᱮ ᱵᱟᱫᱽᱫᱷᱚ ᱠᱟᱱᱟ, ᱟᱢᱟᱜ ᱡᱩᱫᱤ ᱢᱟᱱᱩᱥᱚᱛᱛᱚ ᱟᱨ ᱵᱳᱫᱷ ᱛᱟᱦᱮᱱᱟ᱾ ᱢᱮᱱᱠᱷᱟᱱ ᱱᱩᱱᱟᱹᱜ ᱜᱚᱴᱟᱝ ᱥᱚᱝᱜᱚᱴᱷᱚᱱ ᱛᱟᱦᱮᱱ ᱛᱩᱞᱩᱡ ᱢᱤᱫᱴᱟᱝ ᱥᱚᱝᱜᱚᱴᱷᱚᱱ ᱴᱷᱮᱱ ᱦᱚᱸ ᱱᱚᱣᱟ ᱵᱟᱝ ᱟᱥᱟ ᱞᱮᱱ, ᱢᱟᱱᱮ ᱵᱟᱝ ᱧᱟᱢ ᱞᱮᱱᱟ᱾ ᱟᱹᱰᱤ ᱢᱟᱱᱮ ᱫᱩᱨᱵᱷᱟᱜᱽᱜᱚᱡᱚᱱᱚᱠ ᱵᱤᱥᱚᱭ ᱠᱟᱱᱟ᱾ ᱱᱤᱛ ᱦᱟᱹᱵᱤᱡ ᱦᱚᱸ ᱤᱧ ᱮᱠᱷᱚᱱᱳ ᱯᱚᱨᱡᱚᱱᱛᱚ ᱢᱤᱫᱴᱟᱝ ᱥᱚᱝᱜᱚᱴᱷᱚᱱᱟᱜ ᱦᱚᱸ ᱵᱟᱹᱧ ᱧᱮᱞ ᱞᱟᱜᱼᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱫᱚ ᱟᱹᱰᱤ ᱵᱟᱹᱲᱤᱡ ᱜᱷᱚᱴᱚᱱᱟ ᱜᱷᱚᱴᱟᱣ ᱠᱟᱱᱟ, ᱱᱚᱣᱟ ᱫᱚ ᱦᱩᱭ ᱩᱪᱤᱛ ᱵᱟᱝ ᱠᱟᱱᱟ᱾ ᱡᱷᱟᱲᱠᱷᱚᱸᱰ ᱯᱨᱚᱥᱟᱥᱚᱱ ᱡᱟᱦᱟᱸ ᱞᱟᱹᱴᱷᱤ ᱪᱟᱞᱟᱣ ᱠᱮᱜᱼᱟ, ᱱᱚᱣᱟ ᱫᱚ ᱟᱹᱰᱤ ᱵᱟᱹᱲᱤᱡ ᱠᱮᱜᱼᱟᱭ᱾ ᱡᱟᱦᱟᱱᱟᱜ ᱡᱩᱫᱤ ᱠᱚ ᱫᱳᱥ ᱟᱠᱟᱫ ᱠᱷᱟᱱ, ᱚᱱᱟ ᱵᱤᱪᱟᱹᱨ ᱵᱤᱵᱷᱟᱜᱤᱭᱚ ᱛᱚᱫᱚᱱᱛᱚ ᱦᱩᱭ ᱦᱚᱪᱚᱣᱟᱱ᱾ ᱚᱱᱟ ᱨᱮᱱᱟᱜ ᱟᱥᱚᱞ ᱨᱚᱦᱚᱥᱥᱚ ᱪᱮᱫ ᱠᱟᱱᱟ, ᱚᱠᱚᱭᱟᱜ ᱤᱝᱜᱤᱛ ᱛᱮ ᱱᱚᱝᱠᱟᱱᱟᱜ ᱜᱷᱚᱴᱚᱱᱟ ᱜᱷᱚᱴᱟᱣᱱᱟ? ᱟᱹᱰᱤ ᱦᱚᱲ ᱟᱹᱛᱷᱟᱹᱢ ᱜᱮ ᱵᱟᱭᱨᱮ ᱠᱷᱚᱱ ᱵᱚᱱ ᱢᱮᱱᱟ, ᱱᱚᱰᱮ ᱯᱚᱞᱤᱴᱤᱠᱥ ᱢᱮᱱᱟᱜᱼᱟ, ᱯᱚᱞᱤᱴᱤᱠᱮᱞ ᱛᱟᱦᱮᱱᱟ, ᱟᱵᱚᱣᱟᱜ ᱡᱚᱢᱟᱜ ᱧᱩᱣᱟᱜ ᱦᱚᱨᱚᱜ ᱵᱟᱸᱫᱮ ᱥᱟᱱᱟᱢᱟᱜ ᱨᱮ ᱢᱮᱱᱟᱜᱼᱟ᱾ ᱯᱨᱚᱛᱮᱠᱴᱤ ᱢᱟᱱᱣᱟ ᱢᱟᱱᱮ ᱪᱚᱞᱚᱱ ᱜᱚᱞᱚᱱ ᱥᱟᱱᱟᱢᱟᱜ ᱨᱮᱜᱮ ᱯᱚᱞᱤᱴᱤᱠᱮᱞ ᱢᱮᱱᱟᱜᱼᱟ ᱟᱨ ᱛᱟᱦᱮᱱᱟ, ᱛᱟᱦᱮᱱ ᱜᱮᱭᱟ᱾ ᱮᱱᱛᱮ ᱨᱮᱦᱚᱸ ᱟᱵᱚᱣᱟᱜ ᱡᱟᱹᱛᱤ ᱥᱚᱛᱛᱟ ᱵᱟᱧᱪᱟᱣ ᱞᱟᱹᱜᱤᱫ, ᱟᱵᱚ ᱡᱟᱹᱛᱤ ᱵᱟᱧᱪᱟᱣ ᱞᱟᱹᱜᱤᱫ ᱟᱵᱚ ᱨᱚᱲ ᱛᱮ ᱦᱩᱭ ᱟᱵᱚᱱᱟ, ᱠᱟᱹᱢᱤ ᱛᱮ ᱦᱩᱭ ᱟᱵᱚᱱᱟ, ᱦᱩᱞᱥᱟᱹᱭ ᱛᱮ ᱦᱩᱭ ᱟᱵᱚᱱᱟ, ᱞᱟᱹᱭ ᱛᱮ ᱦᱩᱭ ᱟᱵᱚᱱᱟ᱾ ᱡᱟᱦᱟᱸᱭ ᱡᱟᱦᱟᱸ ᱠᱷᱚᱱ ᱜᱮᱵᱚᱱ ᱛᱟᱦᱮᱱ, ᱡᱟᱦᱟᱸᱭ ᱡᱟᱦᱟᱸ ᱥᱚᱝᱜᱚᱴᱷᱚᱱ ᱨᱮᱱ ᱜᱮᱵᱚᱱ ᱦᱩᱭᱮᱱ, ᱱᱚᱣᱟ ᱞᱟᱹᱭ ᱛᱮ ᱵᱟᱫᱽᱫᱷᱚ᱾ ᱱᱚᱣᱟ ᱫᱚ ᱤᱧᱟᱹᱜ ᱵᱤᱪᱟᱹᱨ ᱠᱟᱱᱟ᱾ ᱤᱧᱟᱹᱜ ᱵᱤᱪᱟᱹᱨ ᱥᱟᱞᱟᱜ ᱟᱯᱮ ᱥᱟᱱᱟᱢ ᱠᱚ ᱦᱚᱭᱛᱳ ᱵᱟᱝ ᱯᱮ ᱢᱤᱞᱟᱹᱣ ᱫᱟᱲᱮᱭᱟᱜᱼᱟ, ᱤᱧᱟᱹᱜ ᱵᱤᱪᱟᱹᱨ ᱥᱟᱞᱟᱜ ᱟᱯᱮᱭᱟᱜ ᱵᱤᱪᱟᱹᱨ ᱵᱟᱝ ᱢᱤᱞᱟᱹᱣ ᱫᱟᱲᱮᱭᱟᱜᱼᱟ, ᱦᱩᱭ ᱫᱟᱲᱮᱭᱟᱜᱼᱟ, ᱚᱥᱤᱠᱟᱹᱨ ᱨᱮᱱᱟᱜ ᱪᱮᱫ ᱫᱚ ᱵᱟᱹᱱᱩᱜ ᱟᱱᱟ᱾ ᱛᱚᱵᱮ ᱠᱷᱟᱱ ᱟᱯᱮᱭᱟᱜ ᱵᱤᱪᱟᱹᱨ ᱢᱟ ᱥᱚᱫᱚᱨ ᱯᱮ᱾ ᱤᱧ ᱢᱟ ᱟᱯᱮᱭᱟᱜ ᱵᱤᱪᱟᱹᱨ ᱛᱚ ᱵᱟᱹᱧ ᱵᱩᱡᱷᱟᱹᱣᱮᱫᱼᱟ ᱡᱮ ᱟᱯᱮᱭᱟᱜ ᱵᱤᱪᱟᱹᱨ ᱫᱚ ᱪᱮᱫ ᱠᱟᱱᱟ᱾ ᱡᱩᱫᱤ ᱤᱧᱟᱹᱜ ᱵᱤᱪᱟᱹᱨ ᱜᱮ ᱵᱷᱩᱞ ᱜᱮᱭᱟ, ᱛᱚᱵᱮ ᱠᱷᱟᱱ ᱟᱯᱮ ᱱᱚᱣᱟ ᱞᱟᱹᱭ ᱯᱮ ᱡᱮ ᱱᱚᱣᱟ ᱫᱚ ᱟᱢᱟᱜ ᱵᱤᱪᱟᱹᱨ ᱫᱚ ᱵᱷᱩᱞ ᱜᱮᱭᱟ, ᱟᱨ ᱵᱟᱝ ᱡᱟᱦᱟᱸ ᱱᱚᱣᱟ ᱜᱷᱚᱴᱚᱱᱟ ᱜᱷᱚᱴᱟᱣ ᱠᱟᱱᱟ ᱴᱷᱤᱠ ᱦᱩᱭ ᱟᱠᱟᱱᱟ, ᱟᱯᱮ ᱱᱚᱣᱟ ᱦᱚᱸ ᱞᱟᱹᱭ ᱯᱮ᱾ ᱡᱟᱦᱟᱱᱟᱜ ᱜᱮ ᱢᱤᱫᱴᱟᱝ ᱞᱟᱹᱭ ᱯᱮ, ᱠᱟᱨᱚᱱ ᱟᱯᱮ ᱵᱟᱯᱮ ᱞᱟᱹᱭᱮᱜᱼᱟ ᱢᱟᱱᱮ, ᱵᱟᱯᱮ ᱵᱤᱨᱳᱫᱷᱤᱜᱼᱟ ᱢᱟᱱᱮ ᱱᱚᱣᱟ ᱜᱷᱚᱴᱚᱱᱟ ᱟᱯᱮ ᱚᱱᱟ ᱯᱮ ᱥᱟᱯᱳᱨᱴᱮᱜᱼᱟ᱾ ᱥᱟᱱᱟᱢ ᱥᱚᱝᱜᱚᱴᱷᱚᱱ ᱨᱮᱱ ᱤᱧ ᱞᱤᱰᱟᱨᱥᱤᱯ ᱠᱚᱧ ᱢᱮᱛᱟ ᱯᱮ ᱠᱟᱱᱟ, ᱥᱟᱱᱟᱢ ᱥᱚᱝᱜᱚᱴᱷᱚᱱ ᱨᱮᱱ ᱡᱟᱦᱟᱸᱭ ᱟᱹᱭᱩᱨᱤᱭᱟᱹ ᱠᱟᱱᱟ ᱯᱮ, ᱤᱧ ᱟᱯᱮ ᱱᱚᱣᱟ ᱤᱧᱟᱹᱜ ᱦᱩᱰᱤᱧ ᱢᱤᱫᱴᱟᱝ ᱢᱟᱱᱣᱟ ᱦᱤᱥᱟᱹᱵ ᱛᱮ, ᱱᱚᱣᱟ ᱫᱷᱟᱹᱨᱛᱤ ᱫᱤᱥᱚᱢ ᱨᱤᱱᱤᱡ ᱢᱟᱱᱣᱟ ᱦᱤᱥᱟᱹᱵ ᱛᱮ, ᱯᱤᱞᱪᱩ ᱦᱟᱲᱟᱢᱤᱡ ᱜᱟᱲᱟ ᱦᱤᱥᱟᱹᱵ ᱛᱮᱧ ᱢᱮᱛᱟ ᱯᱮ ᱠᱟᱱᱟ, ᱟᱯᱮ ᱵᱤᱪᱟᱹᱨ ᱯᱮ᱾ ᱡᱩᱫᱤ ᱡᱟᱦᱟᱱᱟᱜ ᱵᱷᱩᱞ ᱦᱩᱭ ᱟᱠᱟᱱᱟ, ᱚᱱᱟ ᱵᱤᱪᱟᱹᱨ ᱠᱟᱛᱷᱟ ᱜᱮ ᱥᱟᱵ ᱨᱟᱠᱟᱵ ᱯᱮ, ᱢᱮᱱᱠᱷᱟᱱ ᱛᱷᱤᱨ ᱫᱚ ᱟᱞᱚᱯᱮ ᱛᱟᱦᱮᱱᱟ᱾ ᱠᱟᱨᱚᱱ ᱛᱮᱦᱮᱧ ᱡᱟᱦᱟᱱᱟᱜ ᱠᱟᱨᱚᱱ ᱛᱮ ᱛᱮᱦᱮᱧ ᱚᱸᱰᱮ ᱵᱷᱚᱜᱽᱱᱟᱰᱤ ᱨᱮ ᱜᱷᱚᱴᱚᱱᱟ ᱜᱷᱚᱴᱟᱣ ᱠᱟᱱᱟ, ᱡᱟᱦᱟᱱᱟᱜ ᱡᱩᱫᱤ ᱟᱵᱚ ᱵᱚᱱ ᱞᱟᱹᱭᱟ ᱱᱚᱣᱟ ᱫᱚ ᱨᱟᱡᱽᱱᱤᱛᱤ ᱨᱮᱱᱟᱜ ᱪᱚᱠᱨᱟᱱᱛᱚ ᱦᱩᱭ ᱫᱟᱲᱮᱭᱟᱜᱼᱟ, ᱚᱱᱟᱛᱮ ᱚᱸᱰᱮ ᱠᱟᱛᱷᱟ ᱵᱟᱵᱚᱱ ᱨᱚᱲᱟ᱾ ᱥᱟᱱᱟᱢ ᱡᱟᱭᱜᱟ ᱨᱮᱜᱮ ᱡᱟᱦᱟᱱᱟᱜ ᱵᱷᱟᱜᱮ ᱚᱵᱚᱥᱛᱷᱟ ᱨᱮᱦᱚᱸ ᱜᱷᱚᱴᱚᱱᱟ ᱜᱷᱚᱴᱟᱣ ᱠᱟᱛᱮ ᱚᱱᱟ ᱦᱚᱸ ᱨᱟᱡᱽᱱᱤᱛᱤ ᱨᱮᱱᱟᱜ ᱪᱚᱠᱨᱟᱱᱛᱚ ᱧᱟᱢᱟ᱾ ᱫᱷᱟᱹᱨᱛᱤ ᱫᱤᱥᱚᱢ ᱨᱮ ᱜᱷᱚᱴᱟᱜ ᱠᱟᱱ ᱥᱟᱱᱟᱢᱟᱜ ᱜᱷᱚᱴᱚᱱᱟ ᱨᱮᱜᱮ ᱨᱟᱡᱽᱱᱤᱛᱤ ᱨᱮᱱᱟᱜ ᱡᱚᱲᱤᱛᱚ ᱫᱚ ᱢᱮᱱᱟᱜᱼᱟ ᱟᱨ ᱛᱟᱦᱮᱱᱟ᱾ ᱟᱨ ᱨᱟᱡᱽᱱᱤᱛᱤ ᱠᱷᱚᱱ ᱩᱰᱩᱠ ᱠᱟᱛᱮ ᱜᱮ ᱚᱱᱟ ᱠᱟᱛᱷᱟ ᱫᱚ ᱨᱚᱲ ᱦᱩᱭ ᱟᱵᱚᱱᱟ᱾ ᱟᱵᱚ ᱥᱟᱱᱟᱢ ᱜᱮ ᱡᱟᱦᱟᱸ ᱵᱟᱝ ᱡᱟᱦᱟᱸ ᱯᱟᱨᱴᱤ ᱨᱮᱱᱟᱜ, ᱯᱟᱨᱴᱤ ᱨᱤᱱᱤᱡ ᱥᱚᱢᱚᱨᱛᱷᱚᱠ ᱟᱨ ᱵᱟᱝ ᱚᱱᱟ ᱯᱟᱨᱴᱤ ᱵᱚᱱ ᱠᱚᱨᱟᱣᱟ ᱟᱨ ᱵᱟᱝ ᱚᱱᱟ ᱯᱟᱨᱴᱤ ᱵᱷᱳᱴ ᱵᱚᱱ ᱮᱢ ᱠᱟᱜ ᱠᱚᱣᱟ, ᱠᱟᱨᱚᱱ 18 ᱵᱚᱪᱷᱚᱨ ᱵᱚᱭᱚᱥ ᱦᱩᱭ ᱟᱠᱟᱱ ᱛᱟᱵᱚᱱᱟ, ᱡᱟᱦᱟᱸ ᱯᱟᱨᱴᱤ ᱜᱮᱵᱚᱱ ᱠᱚᱨᱟᱣᱟ, ᱡᱟᱦᱟᱸ ᱯᱟᱨᱴᱤ ᱨᱮᱜᱮ ᱵᱷᱳᱴ ᱵᱚᱱ ᱮᱢᱟ, ᱢᱮᱱᱠᱷᱟᱱ ᱚᱸᱰᱮ ᱠᱷᱚᱱ ᱩᱰᱩᱠ ᱠᱟᱛᱮ ᱟᱢᱟᱜ ᱚᱱᱟ ᱥᱚᱝᱠᱤᱨᱱᱚ ᱢᱚᱱᱳᱵᱷᱟᱵ ᱠᱷᱚᱱ ᱩᱰᱩᱠ ᱠᱟᱛᱮ ᱟᱢ ᱞᱟᱹᱭ ᱛᱮ ᱦᱩᱭᱩᱜ ᱛᱟᱢᱟ ᱡᱮ ᱥᱟᱹᱨᱤᱜᱮ ᱟᱵᱚᱣᱟᱜ ᱡᱟᱹᱛᱤ ᱥᱟᱶᱛᱟ ᱥᱚᱢᱟᱡᱽ ᱞᱟᱹᱜᱤᱫ ᱡᱟᱦᱟᱸ ᱵᱟᱹᱲᱤᱡᱚᱜ ᱠᱟᱱ, ᱟᱵᱚᱨᱮᱱ ᱦᱚᱲ ᱠᱚ ᱫᱟᱞᱮᱫ ᱠᱚ ᱛᱚᱞᱮᱫ ᱠᱚ ᱠᱷᱤᱞᱟᱯ ᱨᱚᱲ ᱛᱮ ᱦᱩᱭᱟᱢᱟ᱾ ᱱᱚᱣᱟ ᱫᱚ ᱤᱧᱟᱹᱜ ᱵᱤᱪᱟᱹᱨ ᱠᱟᱱᱟ᱾ ᱡᱩᱫᱤ ᱱᱚᱣᱟ ᱵᱤᱪᱟᱹᱨ ᱟᱯᱮᱭᱟᱜ ᱥᱚᱦᱚᱢᱚᱛᱤ ᱢᱮᱱᱟᱜᱼᱟ, ᱤᱧ ᱟᱯᱮ ᱠᱚᱴᱷᱮᱱ ᱱᱮᱦᱚᱨ, ᱟᱯᱮ ᱠᱚᱢᱮᱱᱴ ᱛᱟᱞᱟᱛᱮ ᱤᱧ ᱵᱟᱲᱟᱭ ᱦᱚᱪᱚᱧ ᱯᱮ᱾ ᱟᱨ ᱡᱩᱫᱤ ᱤᱧᱟᱹᱜ ᱵᱤᱪᱟᱹᱨ ᱜᱮ ᱵᱷᱩᱞ ᱜᱮᱭᱟ, ᱟᱯᱮ ᱠᱚᱢᱮᱱᱴ ᱛᱟᱞᱟᱛᱮ, ᱚᱞ ᱛᱟᱞᱟᱛᱮ ᱤᱧ ᱞᱟᱹᱭᱟᱹᱧ ᱯᱮ ᱡᱮ ᱪᱮᱫ ᱵᱷᱩᱞ ᱜᱮᱭᱟ᱾ ᱠᱟᱨᱚᱱ ᱱᱚᱣᱟ ᱵᱟᱲᱟᱭ ᱟᱠᱟᱱᱟ ᱡᱮ ᱚᱸᱰᱮ ᱫᱚ ᱥᱮᱫᱟᱭ ᱠᱷᱚᱱ ᱜᱮ ᱥᱚᱦᱤᱫ ᱯᱚᱨᱤᱵᱟᱨ, ᱡᱟᱦᱟᱸ ᱯᱟᱨᱠ ᱢᱮᱱᱟᱜᱼᱟ, ᱚᱱᱟ ᱥᱩᱨ ᱡᱟᱦᱟᱸ ᱥᱴᱮᱪᱩ ᱢᱮᱱᱟᱜᱼᱟ, ᱚᱱᱟ ᱯᱟᱨᱠ ᱵᱷᱤᱛᱤᱨ ᱨᱮ ᱚᱸᱰᱮ ᱥᱚᱦᱤᱫ ᱯᱚᱨᱤᱵᱟᱨ ᱮᱴᱟᱜ ᱪᱟᱞᱟᱣ ᱟᱠᱟᱱ ᱥᱮᱨᱢᱟ ᱠᱚ ᱞᱮᱠᱟᱜᱮ ᱩᱱᱠᱩ ᱟᱠᱚᱣᱟᱜ ᱢᱟᱹᱡᱷᱤ ᱛᱷᱟᱱ ᱵᱚᱸᱜᱟ ᱵᱩᱨᱩ ᱛᱟᱭᱚᱢ ᱚᱸᱰᱮ ᱠᱚ ᱪᱟᱞᱟᱜᱼᱟ᱾ ᱟᱠᱚᱨᱮᱱ ᱥᱚᱦᱤᱫ ᱯᱚᱨᱤᱵᱟᱨ ᱡᱟᱦᱟᱸᱭ ᱩᱱᱠᱩᱣᱟᱜ ᱞᱤᱰᱟᱨᱥᱤᱯ ᱛᱮ ᱟᱨ ᱚᱱᱟ ᱴᱚᱞᱟ ᱯᱟᱲᱟ ᱨᱮᱱ ᱦᱚᱲ ᱠᱚᱛᱮ ᱚᱸᱰᱮ ᱠᱚ ᱪᱟᱞᱟᱜᱼᱟ, ᱢᱟᱞᱞᱟ ᱠᱚ ᱫᱟᱱᱟ ᱟᱨ ᱵᱟᱝ ᱩᱱᱠᱩ ᱠᱚ ᱩᱭᱦᱟᱹᱨ ᱠᱚᱣᱟ ᱥᱚᱦᱤᱫ ᱦᱚᱲ, ᱟᱵᱚᱨᱮᱱ ᱡᱟᱦᱟᱸᱭ ᱫᱤᱥᱚᱢ, ᱢᱟᱱᱮ ᱟᱵᱚ ᱞᱟᱹᱜᱤᱫ ᱡᱟᱦᱟᱸᱭ ᱫᱤᱥᱚᱢ ᱠᱚ ᱮᱢ ᱟᱠᱟᱫᱼᱟ, ᱢᱟᱱᱮ ᱫᱤᱥᱚᱢ ᱠᱚ ᱮᱢ ᱟᱠᱟᱫ ᱵᱚᱱᱟ, ᱡᱤᱣᱤ ᱠᱚ ᱟᱞᱟᱭ ᱠᱟᱛᱮ, ᱡᱤᱣᱤ ᱮᱢ ᱠᱟᱛᱮ ᱱᱩᱠᱩ ᱠᱚ, ᱢᱟᱱᱮ ᱩᱱᱠᱩ ᱩᱭᱦᱟᱹᱨ ᱠᱚᱣᱟ ᱵᱚᱱ, ᱩᱱᱠᱩ ᱦᱩᱞᱜᱟᱹᱨᱤᱭᱟᱹ ᱠᱚ᱾ ᱱᱚᱝᱠᱟᱱᱟᱜ ᱜᱮ ᱦᱩᱭ ᱟᱠᱟ ᱛᱟᱦᱮᱸ ᱠᱟᱱᱟ ᱮᱴᱟᱜ ᱥᱮᱨᱢᱟ᱾ ᱢᱮᱱᱠᱷᱟᱱ ᱱᱮᱥ ᱡᱟᱦᱟᱸ ᱵᱟᱲᱟᱭᱚᱜ ᱠᱟᱱᱟ, ᱚᱸᱰᱮ ᱜᱮ ᱟᱨᱦᱚᱸ ᱥᱚᱨᱠᱟᱨ ᱯᱟᱦᱴᱟ ᱥᱮᱫ ᱠᱷᱚᱱ ᱯᱨᱳᱜᱨᱟᱢ ᱵᱮᱱᱟᱜ ᱠᱟᱱᱟ᱾ ᱟᱨ ᱟᱵᱚ ᱥᱟᱱᱟᱢ ᱦᱚᱲ ᱵᱚᱱ ᱵᱟᱲᱟᱭᱟ, ᱠᱤᱪᱷᱩ ᱫᱤᱱ ᱢᱟᱲᱟᱝ ᱨᱮ ᱵᱷᱳᱴ, ᱠᱤᱪᱷᱩ ᱫᱤᱱ ᱢᱟᱲᱟᱝ ᱨᱮᱱᱟᱜ ᱡᱟᱦᱟᱸ ᱵᱷᱳᱴ ᱨᱮ, ᱱᱚᱣᱟ ᱢᱟᱲᱟᱝ ᱨᱮᱱᱟᱜ ᱡᱟᱦᱟᱸ ᱵᱷᱳᱴ ᱨᱮ ᱥᱚᱢᱵᱷᱚᱵᱚᱛᱚ ᱪᱮᱫ ᱛᱟᱦᱮᱸ ᱠᱟᱱᱟ ᱵᱟᱹᱧ ᱵᱟᱲᱟᱭᱟ, ᱛᱚᱵᱮ ᱠᱷᱟᱱ ᱚᱱᱟ ᱵᱷᱳᱴ ᱨᱮ ᱢᱚᱱᱰᱚᱞ ᱢᱩᱨᱢᱩ ᱡᱟᱦᱟᱸ ᱢᱟᱱᱮ ᱥᱚᱦᱤᱫ ᱯᱚᱨᱤᱵᱟᱨ ᱵᱤᱡᱮᱯᱤ ᱥᱟᱞᱟᱜ ᱩᱱᱠᱩᱣᱟᱜ ᱥᱟᱹᱜᱟᱹᱭ ᱛᱚᱞ ᱟᱠᱟᱱᱟ ᱟᱨ ᱵᱟᱝ ᱯᱟᱨᱴᱤ ᱞᱮᱠᱟᱛᱮ ᱵᱤᱡᱮᱯᱤ, ᱢᱚᱱᱰᱚᱞ ᱢᱩᱨᱢᱩ ᱵᱤᱡᱮᱯᱤ ᱦᱚᱭᱛᱳᱭ ᱠᱚᱨᱟᱣᱮᱫᱼᱟ, ᱱᱚᱝᱠᱟᱱᱟᱜ ᱠᱷᱚᱵᱚᱨ ᱧᱟᱢᱚᱜ ᱠᱟᱱᱟ᱾ ᱟᱨ ᱩᱱᱠᱩ ᱠᱤᱪᱷᱩ ᱜᱟᱱ ᱦᱚᱲ ᱫᱚ ᱱᱚᱣᱟ ᱤᱥᱩ ᱠᱟᱛᱮᱫ ᱜᱮ ᱦᱚᱲ ᱠᱚ ᱞᱟᱹᱭᱮᱫᱼᱟ ᱵᱟᱝᱢᱟ ᱚᱸᱰᱮ ᱫᱚ ᱵᱟᱨᱭᱟ ᱯᱟᱨᱴᱤᱭᱟᱜ ᱫᱟᱵᱟᱫᱟᱵᱤ ᱪᱟᱞᱟᱜ ᱠᱟᱱᱟ, ᱚᱸᱰᱮ ᱫᱚ ᱪᱟᱞᱟᱣ ᱵᱟᱭ ᱴᱷᱤᱠᱚᱜᱼᱟ᱾ ᱢᱮᱱᱠᱷᱟᱱ ᱟᱵᱚ ᱢᱤᱫᱴᱟᱝ ᱠᱟᱛᱷᱟ ᱵᱚᱱ ᱩᱭᱦᱟᱹᱨᱟ, ᱠᱟᱨᱚᱱ ᱚᱱᱟ ᱫᱚ ᱯᱟᱨᱴᱤ ᱯᱨᱳᱜᱨᱟᱢ ᱫᱚ ᱵᱟᱝ ᱛᱟᱦᱮᱸ ᱠᱟᱱᱟ, ᱥᱚᱦᱤᱫ ᱯᱚᱨᱤᱵᱟᱨᱟᱜ ᱯᱨᱳᱜᱨᱟᱢ ᱛᱟᱦᱮᱸ ᱠᱟᱱᱟ ᱟᱨ ᱵᱟᱝ ᱥᱚᱦᱤᱫ ᱠᱚᱣᱟᱜ᱾ ᱦᱮᱸ, ᱚᱱᱟ ᱯᱟᱨᱴᱤ ᱨᱮ ᱱᱚᱣᱟ ᱦᱚᱸ ᱵᱟᱲᱟᱭ ᱠᱟᱱᱟ ᱵᱟᱝᱢᱟ ᱢᱚᱱᱰᱚᱞ ᱢᱩᱨᱢᱩ ᱡᱟᱦᱟᱸ ᱥᱴᱮᱡ ᱠᱚᱠᱚ ᱵᱮᱱᱟᱣᱮᱫ ᱛᱟᱦᱮᱸᱱ ᱚᱸᱰᱮ ᱚᱠᱚᱭ ᱪᱚ ᱵᱤᱡᱮᱯᱤ ᱠᱚᱨᱮᱱ ᱠᱚ, ᱵᱤᱡᱮᱯᱤ ᱨᱮᱱ ᱡᱟᱦᱟᱸᱭ ᱮᱢᱮᱞᱮ, ᱮᱢᱯᱤ ᱩᱱᱠᱩ ᱠᱚ ᱦᱮᱡ ᱫᱟᱲᱮᱭᱟᱜᱼᱟ, ᱱᱚᱝᱠᱟᱱᱟᱜ ᱦᱚᱭᱛᱳ ᱠᱟᱛᱷᱟ ᱟᱸᱡᱚᱢ ᱞᱮᱱᱟ᱾ ᱟᱫᱚ ᱱᱚᱣᱟ ᱦᱩᱭ ᱫᱟᱲᱮᱭᱟᱜᱼᱟ, ᱱᱚᱣᱟ ᱨᱮ ᱨᱟᱡᱽᱱᱤᱛᱤ ᱛᱟᱦᱮᱸ ᱫᱟᱲᱮᱭᱟᱜᱼᱟ, ᱨᱟᱡᱽᱱᱤᱛᱤ ᱢᱮᱱᱟᱜᱼᱟ, ᱵᱟᱹᱧ ᱚᱥᱤᱠᱟᱹᱨᱮᱜᱼᱟ᱾ ᱢᱮᱱᱠᱷᱟᱱ ᱠᱟᱛᱷᱟ ᱫᱚ ᱱᱚᱣᱟ ᱠᱟᱱᱟ, ᱛᱮᱦᱮᱧ ᱟᱵᱚᱨᱮᱱ ᱦᱚᱲ ᱠᱚ ᱫᱟᱞ ᱠᱚᱣᱟ, ᱟᱵᱚᱨᱮᱱ ᱦᱚᱲ ᱠᱚ ᱜᱷᱟᱹᱞ ᱦᱚᱪᱚᱜᱼᱟ, ᱱᱚᱣᱟ ᱠᱤ ᱵᱟᱹᱲᱤᱡ ᱵᱟᱝ ᱠᱟᱱᱟ? ᱡᱟᱦᱟᱸᱭ ᱜᱮ ᱦᱩᱭ ᱦᱚᱪᱚᱣᱟᱭ ᱢᱮ, ᱛᱮᱦᱮᱧ ᱡᱟᱦᱟᱸᱭ ᱥᱚᱨᱠᱟᱨ ᱱᱚᱝᱠᱟᱱᱟᱜ ᱮ ᱠᱟᱹᱢᱤ ᱠᱟᱜᱼᱟ, ᱩᱱᱤ ᱦᱚᱸ ᱫᱳᱥᱤ ᱠᱟᱱᱟᱭ, ᱟᱨ ᱜᱟᱯᱟ ᱡᱟᱦᱟᱸᱭ ᱥᱚᱨᱠᱟᱨᱮ ᱦᱤᱡᱩᱜᱼᱟ, ᱛᱮᱦᱮᱧ ᱡᱟᱦᱟᱸᱭ ᱮᱜᱮᱱᱥᱴ ᱥᱚᱨᱠᱟᱨ ᱢᱮᱱᱟᱭᱟ, ᱩᱱᱤ ᱦᱚᱸᱭ ᱠᱟᱹᱢᱤᱭᱟ, ᱩᱱᱤ ᱦᱚᱸ ᱫᱳᱥᱤ ᱠᱟᱱᱟᱭ᱾ ᱫᱳᱥᱤ ᱫᱚ ᱵᱟᱱᱟ ᱦᱚᱲ ᱠᱟᱱᱟ ᱠᱤᱱ, ᱢᱮᱱᱠᱷᱟᱱ ᱟᱵᱚ ᱡᱟᱹᱛᱤ ᱥᱟᱶᱛᱟ ᱠᱷᱚᱱ, ᱢᱟᱱᱮ ᱡᱟᱹᱛᱤ ᱥᱟᱶᱛᱟ ᱫᱷᱚᱨᱚᱢ ᱩᱭᱦᱟᱹᱨ ᱠᱟᱛᱮ, ᱟᱵᱚᱣᱟᱜ ᱨᱟᱡᱽᱱᱳᱭᱛᱤᱠ ᱯᱞᱟᱴᱯᱷᱚᱨᱢ ᱠᱷᱚᱱ ᱩᱰᱩᱠ ᱠᱟᱛᱮ, ᱟᱵᱚᱣᱟᱜ ᱥᱚᱝᱜᱚᱴᱷᱚᱱ ᱯᱞᱟᱴᱯᱷᱚᱨᱢ ᱠᱷᱚᱱ ᱩᱰᱩᱠ ᱠᱟᱛᱮ ᱟᱵᱚ ᱨᱚᱲ ᱦᱩᱭ ᱟᱵᱚᱱᱟ᱾ ᱟᱵᱚ ᱨᱚᱲ ᱟᱠᱟᱫ ᱥᱚᱝᱜᱚᱴᱷᱚᱱ ᱯᱟᱦᱴᱟ, ᱢᱟᱱᱮ ᱤᱭᱟᱹ ᱠᱷᱚᱱ ᱫᱚ, ᱢᱮᱱᱠᱷᱟᱱ ᱡᱟᱦᱟᱸ ᱥᱚᱝᱜᱚᱴᱷᱚᱱ ᱯᱟᱦᱴᱟ ᱥᱮᱫ ᱠᱷᱚᱱ ᱡᱟᱦᱟᱸ ᱟᱹᱛᱷᱟᱹᱢ ᱥᱚᱝᱜᱚᱴᱷᱚᱱ ᱢᱮᱱᱟᱜᱼᱟ, ᱵᱷᱟᱨᱚᱛ ᱫᱤᱥᱚᱢ ᱨᱮ ᱱᱩᱱᱟᱹᱜ ᱥᱚᱝᱜᱚᱴᱷᱚᱱ ᱢᱮᱱᱟᱜᱼᱟ, ᱞᱟᱹᱭᱛᱮ ᱵᱟᱝ ᱢᱩᱪᱟᱹᱫᱚᱜᱼᱟ᱾ ᱱᱩᱱᱟᱹᱜ ᱥᱩᱥᱟᱹᱨᱤᱭᱟᱹ ᱢᱮᱱᱟᱜ ᱠᱚᱣᱟ, ᱞᱟᱹᱭᱛᱮ ᱵᱟᱠᱚ ᱪᱟᱵᱟᱜᱼᱟ᱾ ᱢᱮᱱᱠᱷᱟᱱ ᱚᱠᱚᱭ ᱥᱚᱝᱜᱚᱴᱷᱚᱱ ᱦᱚᱸ ᱵᱷᱚᱜᱽᱱᱟᱰᱤ ᱨᱮᱱᱟᱜ ᱡᱟᱦᱟᱸ ᱜᱷᱚᱴᱚᱱᱟ ᱜᱷᱚᱴᱟᱣᱮᱱᱟ, ᱵᱟᱹᱲᱤᱡ ᱜᱷᱚᱴᱚᱱᱟ, ᱱᱚᱣᱟ ᱵᱟᱹᱲᱤᱡ ᱢᱮᱱᱛᱮ ᱵᱟᱠᱚ ᱫᱤᱞ ᱞᱮᱜᱼᱟ᱾ ᱱᱚᱣᱟ ᱜᱮ ᱦᱟᱦᱟᱲᱟᱜ ᱨᱮᱱᱟᱜ ᱵᱤᱥᱚᱭ ᱠᱟᱱᱟ, ᱟᱨᱥᱚᱨᱡᱚ ᱵᱤᱥᱚᱭ ᱠᱟᱱᱟ ᱡᱮ ᱚᱱᱟ ᱜᱷᱚᱴᱚᱱᱟ, ᱡᱟᱦᱟᱸ ᱜᱷᱚᱴᱚᱱᱟ ᱜᱷᱚᱴᱟᱣᱮᱱ, ᱱᱚᱣᱟ ᱜᱷᱚᱴᱚᱱᱟ ᱵᱟᱹᱲᱤᱡ ᱢᱮᱱᱛᱮ ᱞᱟᱹᱭ ᱨᱮᱱᱟᱜ ᱥᱟᱦᱚᱥ ᱵᱟᱝ ᱦᱮᱡ ᱞᱮᱱ ᱛᱟᱠᱚᱣᱟ ᱟᱹᱛᱷᱟᱹᱢ ᱥᱚᱝᱜᱚᱴᱷᱚᱱ ᱠᱚᱣᱟᱜ᱾ ᱱᱚᱣᱟ ᱜᱮ ᱟᱹᱰᱤ ᱫᱩᱠ ᱟᱱᱟᱜ ᱵᱤᱥᱚᱭ ᱠᱟᱱᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱤᱧᱟᱹᱜ ᱵᱤᱪᱟᱹᱨᱤᱧ ᱥᱚᱫᱚᱨ ᱠᱮᱜᱼᱟ, ᱤᱧᱟᱹᱜ ᱠᱟᱹᱦᱤᱥ ᱟᱯᱮ ᱠᱚ ᱴᱷᱮᱱᱤᱧ ᱥᱚᱫᱚᱨ ᱠᱮᱜᱼᱟ᱾ ᱦᱚᱭᱛᱳ ᱟᱹᱰᱤ ᱦᱚᱲ ᱜᱮ ᱱᱚᱣᱟ ᱵᱷᱤᱰᱤᱭᱳ ᱧᱮᱞ ᱠᱟᱛᱮ ᱠᱷᱟᱨᱟᱯ ᱯᱮ ᱩᱭᱦᱟᱹᱨᱟ, ᱠᱷᱟᱨᱟᱯ ᱯᱮ ᱵᱩᱡᱷᱟᱹᱣᱟ᱾ ᱤᱧᱟᱹᱜ ᱪᱮᱫ ᱦᱚᱸ ᱪᱤᱠᱟᱹ ᱨᱮᱱᱟᱜ ᱵᱟᱹᱱᱩᱜᱼᱟ, ᱠᱟᱨᱚᱱ ᱤᱧ ᱱᱚᱣᱟᱧ ᱵᱩᱡᱷᱟᱹᱣᱟ, ᱟᱵᱚ ᱡᱩᱫᱤ ᱵᱟᱧᱪᱟᱣ ᱦᱩᱭ ᱟᱵᱚᱱᱟ, ᱟᱵᱚ ᱛᱮᱜᱮ ᱵᱟᱧᱪᱟᱣ ᱦᱩᱭ ᱟᱵᱚᱱᱟ᱾ ᱨᱟᱡᱽᱱᱤᱛᱤ ᱫᱚ ᱚᱠᱚᱭ ᱦᱚᱸ ᱵᱟᱠᱚ ᱵᱟᱧᱪᱟᱣ ᱵᱚᱱᱟ᱾ ᱛᱚᱵᱮ ᱠᱷᱟᱱ ᱤᱧ ᱦᱚᱸ ᱨᱟᱡᱽᱱᱤᱛᱤ ᱨᱤᱱᱤᱡ ᱠᱷᱤᱞᱟᱯᱤᱡ ᱫᱚᱧ ᱵᱟᱝ ᱠᱟᱱᱟ, ᱡᱮ ᱵᱟᱵᱚ ᱨᱟᱡᱽᱱᱤᱛᱤᱭᱟ᱾ ᱨᱟᱡᱽᱱᱤᱛᱤᱭᱟᱵᱚᱱ, ᱨᱟᱡᱽᱱᱤᱛᱤ ᱯᱞᱟᱴᱯᱷᱚᱨᱢ ᱨᱮ᱾ ᱢᱮᱱᱠᱷᱟᱱ ᱥᱚᱢᱟᱡᱽ ᱪᱮᱛᱟᱱ ᱨᱮ ᱡᱩᱫᱤ ᱟᱜᱷᱟᱛ ᱦᱩᱭᱩᱜᱼᱟ, ᱥᱟᱶᱛᱟ ᱪᱮᱛᱟᱱ ᱨᱮ ᱡᱩᱫᱤ ᱟᱜᱷᱟᱛ ᱦᱩᱭᱩᱜᱼᱟ, ᱟᱵᱚᱨᱮᱱ ᱵᱤᱨ ᱵᱟᱱᱴᱟ ᱪᱮᱛᱟᱱ ᱨᱮ ᱡᱩᱫᱤ ᱟᱜᱷᱟᱛ ᱦᱩᱭᱩᱜᱼᱟ, ᱟᱵᱚ ᱨᱚᱲ ᱛᱮ ᱦᱩᱭ ᱟᱵᱚᱱᱟ᱾ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱡᱟᱦᱟᱸ ᱯᱟᱨᱴᱤ ᱨᱮᱜᱮ ᱵᱚᱱ ᱛᱟᱦᱮᱱ, ᱡᱟᱦᱟᱸ ᱥᱚᱝᱜᱚᱴᱷᱚᱱ ᱨᱮᱜᱮ ᱵᱚᱱ ᱛᱟᱦᱮᱱ, ᱡᱟᱦᱟᱸ ᱡᱟᱦᱟᱸ ᱴᱷᱮᱱ ᱵᱚᱱ ᱛᱟᱦᱮᱱ, ᱢᱮᱱᱠᱷᱟᱱ ᱱᱚᱣᱟ ᱜᱮ ᱫᱩᱨᱵᱷᱟᱜᱽᱜᱚ ᱠᱟᱱᱟ ᱡᱮ ᱵᱷᱚᱜᱽᱱᱟᱰᱤ ᱨᱮ ᱱᱩᱱ ᱢᱟᱨᱟᱝ ᱜᱷᱚᱴᱚᱱᱟ ᱜᱷᱚᱴᱟᱣ ᱮᱱᱟ᱾ ᱱᱩᱱᱟᱹᱜ ᱟᱹᱛᱷᱟᱹᱢ ᱥᱚᱝᱜᱚᱴᱷᱚᱱ ᱢᱮᱱᱟᱜ ᱠᱚᱣᱟ, ᱢᱤᱫᱴᱟᱝ ᱥᱚᱝᱜᱚᱴᱷᱚᱱ ᱦᱚᱸ ᱵᱟᱠᱚ ᱨᱚᱲ ᱨᱟᱠᱟᱵ ᱞᱮᱜᱼᱟ ᱥᱚᱝᱜᱚᱴᱷᱚᱱ ᱥᱮᱫ ᱛᱮ᱾ ᱯᱟᱵᱽᱞᱤᱠ ᱥᱮᱫ ᱛᱮ, ᱟᱢ ᱯᱟᱵᱽᱞᱤᱠ ᱥᱮᱫ ᱛᱮ, ᱢᱟᱱᱣᱟ ᱦᱤᱥᱟᱹᱵ ᱛᱮᱠᱚ ᱨᱚᱲ ᱨᱟᱠᱟᱵ ᱟᱠᱟᱫᱟ, ᱢᱮᱱᱠᱷᱟᱱ ᱥᱚᱝᱜᱚᱴᱷᱚᱱ ᱥᱮᱫ ᱛᱮ ᱵᱟᱠᱚ ᱨᱚᱲ ᱨᱟᱠᱟᱵ ᱞᱮᱜᱼᱟ᱾ ᱟᱨ ᱡᱩᱫᱤ ᱡᱟᱦᱟᱸᱭ ᱥᱚᱝᱜᱚᱴᱷᱚᱱ ᱠᱚ ᱢᱟᱱᱮ ᱨᱚᱲ ᱨᱟᱠᱟᱵ ᱟᱠᱟᱫᱼᱟ ᱟᱨ ᱵᱟᱝ ᱚᱱᱟ ᱠᱚ ᱵᱤᱨᱳᱫ ᱟᱠᱟᱫᱼᱟ ᱡᱮ ᱱᱚᱣᱟ ᱵᱟᱹᱲᱤᱡ ᱦᱩᱭᱱᱟ, ᱱᱚᱣᱟ ᱨᱮᱱᱟᱜ ᱥᱚᱴᱷᱤᱠ ᱛᱚᱫᱚᱱᱛᱚ ᱦᱩᱭ ᱦᱚᱪᱚᱣᱟᱱ, ᱪᱮᱫᱟᱜ ᱱᱚᱝᱠᱟ ᱦᱩᱭᱱᱟ, ᱱᱚᱣᱟ ᱫᱚ ᱦᱩᱭ ᱩᱪᱤᱛ ᱵᱟᱝ ᱛᱟᱦᱮᱸ ᱠᱟᱱᱟ, ᱡᱟᱦᱟᱸᱭ ᱠᱚᱠᱚ ᱫᱳᱥᱤ ᱠᱟᱱᱟ ᱱᱩᱠᱩ ᱥᱟᱥᱛᱤ ᱠᱚ ᱧᱟᱢ ᱢᱟ, ᱡᱩᱫᱤ ᱡᱟᱦᱟᱸᱭ ᱥᱚᱝᱜᱚᱴᱷᱚᱱᱮ ᱨᱚᱲ ᱨᱟᱠᱟᱵ ᱟᱠᱟᱫᱼᱟ ᱥᱮ ᱯᱨᱮᱥ ᱵᱤᱵᱨᱤᱛᱤ ᱛᱟᱞᱟᱛᱮ ᱟᱨ ᱵᱟᱝ ᱵᱷᱤᱰᱤᱭᱳ ᱯᱟᱵᱽᱞᱤᱥ ᱠᱟᱛᱮ, ᱛᱟᱦᱚᱞᱮ ᱩᱱᱤ ᱴᱷᱮᱱ ᱫᱚ ᱥᱟᱭ ᱥᱟᱭ ᱡᱚᱦᱟᱨᱤᱧ ᱪᱟᱞᱟᱭ ᱠᱟᱱᱟ᱾ ᱟᱨ ᱤᱧ ᱱᱚᱣᱟᱧ ᱞᱟᱹᱭᱟ ᱡᱮ ᱱᱚᱝᱠᱟᱱᱟᱜ ᱵᱟᱝ ᱦᱩᱭ ᱫᱚᱨᱠᱟᱨ᱾ ᱥᱟᱱᱟᱢ ᱠᱚ ᱵᱟᱹᱲᱤᱡᱟᱜ ᱫᱚ ᱵᱟᱹᱲᱤᱡ ᱞᱟᱹᱭ ᱞᱮᱠᱟᱱᱟᱜ ᱫᱟᱲᱮ ᱫᱚ ᱱᱤᱦᱟᱹᱛ ᱛᱟᱦᱮᱸ ᱫᱚᱨᱠᱟᱨ᱾ ᱟᱨ ᱵᱟᱝᱠᱷᱟᱱ ᱟᱵᱚᱣᱟᱜ ᱡᱟᱦᱟᱸ ᱥᱮᱪᱮᱫ ᱥᱤᱠᱠᱷᱟ ᱨᱮᱱᱟᱜ ᱫᱟᱲᱮ, ᱱᱚᱣᱟ ᱟᱵᱚᱣᱟᱜ ᱴᱷᱮᱱ ᱵᱟᱹᱱᱩᱜᱼᱟ, ᱱᱚᱣᱟ ᱵᱩᱡᱷᱟᱹᱜᱼᱟ᱾ ᱟᱨ ᱟᱵᱚᱣᱟᱜ ᱢᱟᱭᱤᱱᱰ ᱫᱚ ᱜᱳᱞᱟᱢ ᱜᱮ ᱢᱮᱱᱟᱜᱼᱟ, ᱱᱚᱣᱟ ᱵᱩᱡᱷᱟᱹᱜᱼᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱡᱚᱦᱟᱨ᱾ ᱟᱨ ᱟᱯᱮᱭᱟᱜ ᱠᱚᱢᱮᱱᱴ ᱱᱤᱦᱟᱹᱛ ᱯᱮ ᱠᱚᱢᱮᱱᱴᱟ᱾ ᱡᱩᱫᱤ ᱤᱧᱟᱹᱜ ᱵᱤᱪᱟᱹᱨ ᱵᱷᱩᱞᱚᱜ ᱠᱟᱱ ᱠᱷᱟᱱ, ᱤᱧᱟᱹᱜ ᱟᱯᱮᱭᱟᱜ ᱠᱚᱢᱮᱱᱴ ᱛᱟᱞᱟᱛᱮ ᱤᱧ ᱛᱤᱧ ᱠᱩᱞᱤᱜᱼᱟ ᱚᱱᱟ ᱠᱚᱢᱮᱱᱴ ᱛᱟᱞᱟᱛᱮ ᱡᱮ ᱥᱟᱹᱨᱤᱜᱮ ᱤᱧᱟᱹᱜ ᱠᱟᱛᱷᱟ ᱨᱮ ᱡᱟᱦᱟᱱᱟᱜ ᱵᱷᱩᱞ ᱢᱮᱱᱟᱜᱼᱟ ᱪᱮᱛᱟ, ᱵᱟᱹᱲᱤᱡ ᱢᱮᱱᱟᱜᱼᱟ ᱪᱮᱛᱟ, ᱤᱧᱟᱹᱜ ᱡᱟᱦᱟᱸ ᱵᱤᱪᱟᱹᱨ ᱨᱮ ᱱᱚᱣᱟ ᱨᱮ ᱡᱟᱦᱟᱱᱟᱜ ᱵᱷᱩᱞ ᱢᱮᱱᱟᱜᱼᱟ ᱪᱮᱛᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱟᱯᱮ ᱥᱟᱱᱟᱢ ᱧᱮᱧᱮᱞᱤᱭᱟᱹ ᱠᱚ ᱥᱟᱭ ᱥᱟᱭ ᱡᱚᱦᱟᱨ᱾